ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱪᱟᱞᱟᱣᱮᱱ ᱤᱝᱨᱮᱡᱤ 15 ᱟᱨ 16 ᱡᱩᱱ 2024 ᱯᱩᱨᱵᱚ ᱵᱚᱨᱫᱷᱚᱢᱟᱱ ᱡᱮᱞᱟ ᱠᱟᱞᱱᱟ 1 ᱱᱚᱢᱵᱚᱨ ᱨᱮ, ᱡᱟᱦᱟᱸ ᱫᱚ ᱢᱚᱫᱷᱩᱯᱩᱨ ᱠᱚᱢᱤᱭᱩᱱᱤᱴᱤ ᱦᱚᱞ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱥᱮᱱᱴᱨᱟᱞ ᱠᱚᱢᱤᱴᱤ ᱦᱩᱭ ᱥᱟᱹᱛ ᱮᱱᱟ᱾ ᱟᱨ ᱚᱱᱟ ᱥᱮᱱᱴᱨᱟᱞ ᱠᱚᱱᱯᱷᱟᱨᱮᱱᱥ ᱦᱩᱭ ᱯᱚᱨ ᱡᱟᱦᱟᱸᱭ ᱠᱚ ᱥᱤᱫᱽᱫᱷᱟᱱᱛᱚ ᱠᱮᱫᱟ ᱟᱨ ᱡᱟᱦᱟᱸᱭ ᱠᱚᱠᱚ ᱠᱩᱢᱩᱴ ᱨᱮᱠᱚ ᱦᱮᱡ ᱮᱱᱟ, ᱥᱮᱱᱴᱨᱟᱞ ᱠᱩᱢᱩᱴ ᱨᱮ, ᱩᱱᱠᱩ ᱫᱚᱠᱚ ᱦᱩᱭᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱫᱤᱥᱚᱢ ᱯᱟᱨᱜᱟᱱᱟ ᱵᱟᱵᱟ ᱨᱚᱵᱤᱱ ᱴᱩᱰᱩ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱫᱤᱥᱚᱢ ᱯᱟᱨᱟᱱᱤᱠ ᱪᱚᱱᱫᱨᱚ ᱢᱳᱦᱚᱱ ᱢᱟᱱᱰᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱫᱤᱥᱚᱢ ᱡᱚᱜᱚ ᱯᱟᱨᱜᱟᱱᱟ ᱯᱚᱨᱢᱮᱥᱣᱚᱨ ᱢᱟᱱᱰᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱫᱤᱥᱚᱢ ᱜᱚᱰᱮᱛ ᱢᱟᱱᱚᱛᱟᱱ ᱰᱟᱠᱛᱟᱨ ᱢᱚᱝᱜᱚᱞ ᱥᱚᱨᱮᱱ, ᱱᱩᱠᱩ ᱠᱚ ᱴᱷᱟᱹᱣᱠᱟᱹ ᱠᱮᱫ ᱠᱚᱣᱟ᱾ ᱟᱨ ᱚᱱᱟ ᱨᱮᱱᱟᱜ ᱪᱤᱛᱟᱹᱨ ᱜᱮᱵᱚᱱ ᱧᱮᱞ ᱧᱟᱢ ᱮᱫᱟ᱾ ᱥᱟᱶᱛᱮ ᱠᱚ ᱥᱚᱦᱚᱨ ᱥᱮᱴᱮᱨ ᱛᱟᱦᱮᱸ ᱠᱟᱱᱟ ᱠᱚ ᱩᱲᱤᱥᱥᱟ, ᱵᱤᱦᱟᱨ, ᱵᱮᱝᱜᱚᱞ ᱟᱨ ᱡᱷᱟᱲᱠᱷᱚᱸᱰ, ᱥᱟᱱᱟᱢ ᱯᱚᱱᱚᱛ ᱨᱮᱱ ᱠᱚ ᱥᱚᱦᱚᱨ ᱥᱮᱴᱮᱨ ᱠᱚ ᱛᱟᱦᱮᱸ ᱠᱟᱱᱟ᱾ ᱟᱨ ᱚᱱᱟ ᱨᱮᱱᱟᱜ ᱪᱤᱛᱟᱹᱨ ᱜᱮ ᱱᱤᱛᱚᱜ ᱫᱚᱵᱚᱱ ᱧᱮᱞ ᱜᱚᱫ ᱞᱟᱹᱜᱤᱫ᱾ ᱟᱨᱦᱚᱸ ᱵᱚᱱ ᱧᱮᱞ ᱜᱚᱫ ᱞᱟᱹᱜᱤᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱤᱥᱚᱢ ᱯᱟᱨᱜᱟᱱᱟ ᱵᱟᱵᱟ ᱨᱚᱵᱤᱱ ᱴᱩᱰᱩ ᱪᱮᱫ ᱮ ᱞᱟᱹᱭ ᱠᱮᱫᱟ, ᱫᱮᱞᱟ ᱵᱚᱱ ᱟᱸᱡᱚᱢ ᱜᱚᱫ ᱞᱟᱹᱜᱤᱫ᱾ মহাশয়, ওনাকে আমি একটা প্রপোজাল দিলাম এখন মৌখিকভাবে। সেটা হচ্ছে, আমি ওনাকে বললাম, যেটা আপনারা দাবি করছিলেন এতদিন আমার কাছে, আমি ওটা ওনাকে বলেছি যে আমাদের এই কালনা ব্লকে একটা সাঁওতালি মিডিয়াম স্কুল প্রাইমারি থেকে হায়ার সেকেন্ডারি পর্যন্ত যেন করা হয়। তো উনি সেটা বলেছেন, প্রপারলি প্রসেস করার পরে উনি নিশ্চয়ই সেটা চেষ্টা করবেন। এবং আমি আশা করব, আমাদের বিজয় আছেন, আমাদের সমস্ত ছেলেরা আছেন এখানে, পারগানা বাবারা আছেন, আপনারা যথাসময়ে আপনারা দাদার সাথে যোগাযোগ করবেন। এবং ᱤᱧᱟᱹᱜ ᱯᱟᱹᱛᱭᱟᱹᱣ, ᱢᱚᱢᱚᱛᱟ ᱵᱚᱱᱫᱳᱯᱟᱫᱽᱫᱷᱟᱭ ᱡᱟᱦᱟᱸ ᱞᱮᱠᱟ KG two PG ᱯᱚᱨᱡᱚᱱᱛᱚ ᱮᱰᱩᱠᱮᱥᱚᱱ ᱟᱵᱚ ᱠᱚᱭ ᱪᱟᱞ ᱟᱠᱟᱫ ᱵᱚᱱᱟ, ᱤᱧᱟᱹᱜ ᱯᱟᱹᱛᱭᱟᱹᱣ ᱢᱮᱱᱟᱜᱼᱟ ᱟᱯᱮ ᱥᱩᱱᱤᱨᱫᱤᱥᱴᱚ ᱵᱷᱟᱵᱛᱮ ᱡᱩᱫᱤ ᱟᱵᱚ ᱡᱳᱜᱟᱡᱳᱜᱽ ᱨᱮᱵᱚᱱ ᱛᱟᱦᱮᱱᱟ, ᱮᱱᱠᱷᱟᱱ ᱫᱚ ᱱᱚᱰᱮ ᱦᱚᱸ ᱢᱤᱫᱴᱟᱝ ᱥᱠᱩᱞ ᱦᱩᱭ ᱥᱚᱢᱵᱷᱚᱵ᱾ ᱟᱫᱚ ᱚᱱᱟ ᱠᱷᱟᱹᱛᱤᱨ ᱛᱮ ᱫᱟᱫᱟকে আমি অসংখ্য ধন্যবাদ জানাবো, অন্তত উনি এটা নিয়ে প্রচেষ্টা করবেন। সবকিছু হওয়া না হওয়াটা পরবর্তীকালের কথা, কিন্তু উনি প্রয়াস করবেন, এইটুকু কথা দিয়েছেন। আমি ওই জন্য দাদাকে শ্রদ্ধা এবং অভিনন্দন জানাচ্ছি। ᱟᱫᱚ ᱯᱚᱥᱪᱤᱢ ᱵᱚᱝᱜᱚ ᱜᱚᱵᱷᱚᱨᱱᱢᱮᱱᱴ ᱥᱚᱯᱚᱛ ᱫᱮᱵᱽᱱᱟᱛᱷ ᱡᱤᱛᱠᱟᱹᱨ, ᱛᱚ ᱠᱟᱛᱷᱟ ᱫᱚ ᱱᱚᱝᱠᱟ ᱠᱟᱱᱟ ᱦᱟᱸᱜ, ᱛᱮᱦᱮᱧ ᱱᱟᱣᱟ ᱠᱟᱨᱛᱮ ᱱᱟᱣᱟ ᱵᱚᱰᱤ ᱵᱚᱱ ᱵᱮᱱᱟᱣ ᱠᱟᱫᱟ, ᱚᱱᱟ ᱞᱮᱠᱟᱛᱮ ᱤᱧ ᱦᱚᱸ ᱟᱸᱜᱤᱵᱷᱟᱨ ᱯᱮ ᱪᱟᱞ ᱠᱟᱣᱫᱤᱧᱟ᱾ ᱦᱤᱡᱩᱜ ᱠᱟᱱ ᱫᱤᱱ ᱨᱮ ᱤᱧ ᱦᱚᱧ ᱪᱮᱥᱴᱟᱭᱟ ᱡᱟᱦᱟᱸ ᱞᱮᱠᱟ ᱞᱟᱦᱟᱨᱮ ᱟᱯᱮ ᱤᱧ ᱪᱮᱛᱟᱱ ᱯᱟᱹᱛᱭᱟᱹᱣ ᱫᱚᱦᱚ ᱠᱟᱛᱮ ᱡᱟᱦᱟᱸ ᱞᱮᱠᱟ ᱟᱸᱜᱤᱵᱷᱟᱨ ᱯᱮ ᱪᱟᱞ ᱠᱟᱣᱫᱤᱧ, ᱚᱱᱟ ᱠᱚ ᱤᱧ ᱛᱤᱱᱟᱹᱜ ᱤᱧ ᱥᱟᱠᱥᱮᱥ ᱟᱠᱟᱱᱟ ᱚᱱᱟ ᱫᱚ ᱠᱟᱛᱷᱟ ᱫᱚ ᱵᱟᱝ ᱠᱟᱱᱟ, ᱟᱵᱚᱣᱟᱜ ᱥᱟᱶᱛᱟ ᱛᱤᱱᱟᱹᱜ ᱥᱟᱠᱥᱮᱥ ᱟᱠᱟᱱᱟ ᱚᱱᱟ ᱫᱚ ᱞᱮᱠᱷᱟ ᱡᱚᱠᱷᱟ ᱦᱤᱥᱟᱹᱵ ᱱᱤᱠᱟᱹᱥ ᱛᱮᱱᱟᱜ ᱵᱤᱥᱚᱭ ᱠᱟᱱᱟ᱾ ᱞᱟᱹᱲᱦᱟᱹᱭ ᱫᱚ ᱢᱤᱫᱴᱟᱝ ᱱᱚᱝᱠᱟᱱ ᱡᱟᱭᱜᱟ ᱠᱟᱱᱟ, ᱥᱟᱨᱟ ᱜᱷᱟᱹᱲᱤ ᱜᱮ ᱡᱤᱛᱠᱟᱹᱨ ᱟᱠᱟᱱ ᱛᱟᱦᱮᱱᱟ, ᱱᱚᱣᱟ ᱫᱚ ᱵᱟᱝ ᱦᱩᱭ ᱫᱟᱲᱮᱭᱟᱜᱼᱟ᱾ ᱟᱵᱚᱣᱟᱜ ᱟᱹᱨᱤᱪᱟᱹᱞᱤ, ᱟᱵᱚᱣᱟᱜ ᱥᱮᱨᱣᱟ, ᱟᱵᱚᱣᱟᱜ ᱞᱟᱠᱪᱟᱨ, ᱟᱵᱚᱣᱟᱜ ᱫᱷᱚᱨᱚᱢ, ᱱᱚᱣᱟ ᱠᱚ ᱩᱴᱤ ᱩᱴᱤ ᱵᱚᱱ ᱵᱟᱲᱟᱭ ᱞᱮᱠᱷᱟᱱ ᱟᱵᱚᱣᱟᱜ ᱛᱟᱲᱟᱢ ᱰᱟᱦᱟᱨ ᱫᱚᱢᱮ ᱥᱚᱦᱞᱮᱭᱟ᱾ ᱚᱸᱰᱮ ᱠᱷᱚᱱ ᱜᱮ ᱟᱯᱱᱟᱨᱟᱜ ᱡᱤᱵᱚᱱ ᱰᱟᱦᱟᱨ ᱫᱚ ᱯᱟᱸᱡᱟ ᱧᱟᱢ ᱦᱩᱭᱩᱜ ᱛᱟᱵᱚᱱᱟ᱾ ᱡᱮᱞᱮᱠᱟ ᱟᱵᱚ ᱥᱟᱱᱛᱟᱲ ᱠᱚ ᱥᱮ ᱟᱵᱚ ᱟᱹᱫᱤᱵᱟᱹᱥᱤ ᱠᱚ ᱡᱚᱠᱷᱚᱱ ᱠᱚ ᱮᱱᱮᱡᱼᱟ, ᱧᱮᱞ ᱢᱮ, ᱯᱮ ᱡᱟᱸᱜᱟᱭ ᱛᱟᱲᱟᱢ ᱞᱟᱦᱟᱜ ᱠᱟᱱ ᱠᱷᱟᱱ ᱵᱟᱨ ᱡᱟᱸᱜᱟ ᱫᱚᱭ ᱯᱟᱹᱪᱷᱞᱟᱹᱜ ᱠᱟᱱᱟ᱾ ᱚᱱᱠᱟᱜᱮ ᱟᱵᱚᱣᱟᱜ ᱡᱤᱭᱚᱱ ᱰᱟᱦᱟᱨ ᱨᱮ, ᱟᱵᱚᱣᱟᱜ ᱞᱟᱹᱲᱦᱟᱹᱭ ᱨᱮ, ᱟᱵᱚᱣᱟᱜ ᱟᱱᱫᱳᱞᱚᱱ ᱨᱮ ᱚᱱᱠᱟᱜᱮ ᱚᱠᱟ ᱥᱚᱢᱚᱭ ᱞᱟᱦᱟ ᱦᱩᱭᱩᱜᱼᱟ, ᱚᱠᱟ ᱥᱚᱢᱚᱭ ᱫᱚ ᱯᱟᱹᱪᱷᱞᱟᱹ ᱦᱩᱭᱩᱜᱼᱟ᱾ ᱛᱚ ᱱᱚᱣᱟᱧ ᱧᱮᱞ ᱟᱠᱟᱫᱟ, ᱚᱱᱛᱚᱛᱚ ᱯᱚᱠᱠᱷᱮ ᱟᱵᱚᱣᱟᱜ ᱱᱚᱣᱟ ᱞᱟᱹᱲᱦᱟᱹᱭ ᱯᱚᱨᱮᱛᱮ ᱡᱟᱦᱟᱸ ᱡᱤᱱᱤᱥ ᱠᱚ ᱫᱚᱢᱮ ᱜᱟᱱ ᱟᱠᱟᱱᱟ, ᱚᱱᱟ ᱫᱚ ᱢᱩᱞᱚᱛᱚ ᱦᱩᱭᱩᱜ ᱠᱟᱱᱟ ᱥᱮᱪᱮᱫ᱾ ᱢᱤᱫᱴᱟᱝ ᱡᱟᱹᱛ ᱡᱩᱫᱤ ᱞᱟᱦᱟᱱᱛᱤ ᱰᱟᱦᱟᱨ ᱨᱮ ᱞᱟᱦᱟᱜ ᱦᱩᱭᱩᱜ ᱛᱟᱭ ᱠᱷᱟᱱ, ᱛᱟᱦᱞᱮ ᱩᱱᱤ ᱡᱟᱹᱛᱟᱜ ᱯᱳᱭᱞᱳ ᱡᱟᱦᱟᱸ ᱞᱟᱹᱠᱛᱤ, ᱚᱱᱟ ᱫᱚ ᱦᱩᱭᱩᱜ ᱠᱟᱱᱟ ᱥᱮᱪᱮᱫ ᱥᱮ ᱥᱤᱠᱠᱷᱟ ᱥᱮ ᱮᱰᱩᱠᱮᱥᱚᱱ᱾ ᱟᱵᱚ ᱱᱚᱰᱮ ᱫᱚ ᱦᱚᱭᱛᱳ ᱩᱱᱟᱹᱜ ᱮᱴᱠᱮᱴᱚᱬᱮ ᱫᱚ ᱵᱟᱹᱱᱩᱜ ᱛᱟᱯᱮᱭᱟ ᱯᱟᱞᱮᱱ, ᱵᱟᱹᱧ ᱵᱟᱲᱟᱭᱟ᱾ ᱛᱚᱵᱮ ᱤᱧᱟᱹᱜ ᱯᱟᱹᱛᱭᱟᱹᱣ, ᱱᱚᱣᱟ ᱫᱚ ᱵᱚᱨᱫᱷᱚᱢᱟᱱ ᱠᱟᱱᱟ ᱛᱚ, ᱱᱚᱛᱮ ᱠᱚ ᱟᱯᱮ ᱫᱚ ᱫᱤᱠᱩ ᱨᱚᱲ ᱫᱚᱢᱮ ᱯᱮ ᱵᱟᱲᱟᱭᱟ, ᱵᱟᱲᱟᱭᱟᱯᱮ᱾ ᱢᱮᱱᱠᱷᱟᱱ ᱟᱞᱮ ᱫᱚ ᱡᱷᱚᱛᱚ ᱫᱚ ᱫᱤᱠᱩ ᱨᱚᱲ ᱫᱚᱢᱮ ᱫᱚ ᱵᱟᱝᱞᱮ ᱵᱟᱲᱟᱭᱟ᱾ ᱪᱮᱫ ᱠᱚᱪᱚ ᱞᱮ ᱨᱚᱲ ᱜᱚᱫ ᱠᱟᱜᱼᱟ, ᱟᱯᱱᱟᱨ ᱦᱚᱸ ᱞᱟᱡᱟᱣ ᱫᱚ ᱵᱟᱢ ᱞᱟᱡᱟᱣ, ᱪᱮᱫᱟᱜ ᱥᱮ ᱵᱟᱢ ᱵᱟᱲᱟᱭᱟ᱾ ᱟᱫᱚ ᱠᱟᱛᱮ ᱟᱯᱱᱤ ᱠᱟᱱ ᱛᱚ, ᱠᱟᱨᱚᱱ ᱛᱩᱭ ᱟᱭ ᱠᱷᱟᱱ ᱪᱤᱠᱟᱹ ᱜᱟᱱᱚᱜ ᱠᱟᱱ ᱜᱮᱭᱟ, ᱴᱷᱤᱠ ᱜᱮᱭᱟ᱾ ᱛᱚᱵᱮ ᱟᱞᱮ ᱫᱚ ᱦᱚᱸᱜᱼᱚ ᱱᱚᱣᱟ ᱨᱮᱸᱜᱮᱡ ᱠᱷᱟᱹᱛᱤᱨ ᱛᱮᱜᱮ ᱟᱫᱚ ᱞᱮ ᱞᱟᱹᱭ ᱠᱮᱫᱟ ᱡᱮ ᱵᱟᱝ, ᱛᱤᱱ ᱜᱷᱩᱲᱤ ᱛᱮ ᱟᱯᱱᱟᱨᱟᱜ ᱡᱟᱱᱟᱢ ᱛᱮ ᱨᱚᱲ, ᱚᱱᱟ ᱨᱚᱲ ᱛᱮ ᱵᱟᱢ ᱥᱮᱬᱟᱭᱟ ᱚᱞᱚᱜ ᱯᱟᱲᱦᱟᱣ, ᱩᱱ ᱜᱷᱩᱲᱤ ᱛᱮ ᱡᱚᱛᱷᱟᱛ ᱥᱟᱺᱦᱤᱡ ᱚᱞᱚᱜ ᱯᱟᱲᱦᱟᱣ ᱵᱟᱝ ᱜᱟᱱᱚᱜ ᱠᱟᱱᱟ᱾ ᱱᱚᱝᱠᱟ ᱧᱮᱞᱚᱜ ᱠᱟᱱᱟ, ᱵᱟᱝᱞᱟ ᱢᱤᱫᱴᱟᱝ ᱠᱟᱛᱷᱟ ᱞᱟᱹᱭ ᱞᱤᱫᱟᱹᱧ, ᱚᱠᱟ ᱨᱮᱪᱚ ᱱᱚᱣᱟ ᱠᱟᱛᱷᱟ ᱫᱚ, ᱚᱞᱚᱜ ᱯᱟᱲᱦᱟᱣ ᱥᱚᱢᱚᱭ ᱜᱤᱫᱽᱨᱟᱹ ᱯᱤᱫᱽᱨᱟᱹ ᱫᱚᱢᱮ ᱠᱚ ᱫᱟᱞ ᱞᱤᱫᱤᱧᱟ᱾ ᱛᱚᱛᱠᱟᱞᱤᱱ ᱢᱤᱫᱴᱟᱝ ᱠᱟᱛᱷᱟ ᱛᱟᱦᱮᱸ ᱠᱟᱱᱟ, ᱛᱚᱛᱠᱟᱞᱤᱱ ᱤᱛᱤᱦᱟᱥ ᱤᱧ ᱯᱟᱲᱦᱟᱜ ᱠᱟᱱ ᱛᱟᱦᱮᱸᱫ ᱠᱞᱟᱥ 4 ᱨᱮ, ᱩᱱ ᱫᱚ ᱠᱟᱹᱴᱤᱡ ᱜᱤᱭᱟᱹᱧ ᱛᱚ᱾ ᱛᱚᱛᱠᱟᱞᱤᱱ ᱢᱟᱱᱮ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ, ᱪᱮᱫ ᱛᱚᱛᱠᱟᱞᱤᱱ? ᱟᱫᱚ ᱤᱧ ᱫᱩᱧ ᱵᱟᱲᱟᱭᱟ ᱛᱚᱛᱠᱟ ᱠᱚ ᱞᱤᱱ ᱟᱠᱟᱫ ᱛᱟᱭ ᱛᱮᱜᱮ ᱛᱚᱛᱠᱟᱞᱤᱱ᱾ ᱜᱤᱫᱽᱨᱟᱹ ᱵᱤᱫᱟᱹᱞ ᱠᱷᱚᱱ ᱱᱚᱣᱟ ᱦᱟᱹᱥᱩ ᱛᱟᱦᱮᱸ ᱠᱟᱱ ᱛᱤᱧᱟ ᱡᱮ ᱛᱟᱦᱞᱮ ᱛᱚᱛᱠᱟᱞᱤᱱ ᱢᱟᱱᱮ ᱡᱩᱫᱤ ᱚᱱᱟ ᱦᱩᱭᱩᱜ ᱠᱟᱱ, ᱛᱟᱦᱞᱮ ᱛᱚᱛᱠᱟᱞᱤᱱ ᱥᱚᱢᱚᱭ ᱡᱮ ᱨᱟᱡᱟ ᱟᱨ ᱱᱩᱠᱩ ᱯᱩᱨᱳᱦᱤᱛ ᱠᱚᱠᱚ ᱞᱟᱹᱲᱦᱟᱹᱭ ᱞᱮᱫᱟ, ᱛᱚ ᱵᱷᱟᱜᱮ ᱛᱚ, ᱟᱢ ᱦᱚᱸ ᱦᱟᱹᱱᱤᱭᱟᱜ ᱛᱚᱛᱠᱟᱢ ᱞᱤᱱ ᱟᱠᱟᱫᱟ, ᱱᱩᱭ ᱦᱚᱸ ᱱᱩᱭᱟᱜ ᱛᱚᱛᱠᱟᱭ ᱞᱤᱱ ᱟᱠᱟᱫᱟ, ᱮᱱᱠᱷᱟᱱ ᱟᱹᱵᱤᱱ ᱫᱚ ᱪᱮᱫᱟᱜ ᱵᱤᱱ ᱛᱟᱯᱟᱢ ᱠᱟᱱ ᱛᱮ? ᱢᱟᱱᱮ ᱵᱚᱦᱚᱜ ᱨᱮ ᱤᱧᱟᱹᱜ ᱵᱟᱝ ᱵᱚᱞᱚᱱ ᱠᱟᱱᱟ᱾ ᱦᱚᱸ, ᱱᱚᱣᱟ ᱛᱮᱛᱟᱝ ᱤᱧᱟᱹᱜ ᱛᱟᱦᱮᱸ ᱠᱟᱱᱟ᱾ ᱟᱨ ᱱᱚᱣᱟ ᱡᱚᱠᱷᱚᱱᱤᱧ ᱦᱟᱨᱟᱭᱮᱱᱟ, ᱤᱧ ᱦᱚᱸ ᱡᱟᱦᱟᱸ ᱞᱮᱠᱟ ᱛᱮᱜᱮ ᱚᱞᱚᱜ ᱯᱟᱲᱦᱟᱜ ᱤᱧ ᱥᱮᱬᱟ ᱠᱮᱫᱟ ᱟᱹᱰᱤ ᱠᱚᱥᱴᱚ ᱛᱮ᱾ ᱟᱨ ᱪᱟᱹᱠᱨᱤᱧ ᱧᱟᱢ ᱠᱮᱫ ᱠᱷᱟᱱ ᱤᱧᱟᱹᱜ ᱚᱱᱟ ᱞᱟᱹᱲᱦᱟᱹᱭ ᱨᱮᱱᱟᱜ ᱢᱚᱱᱮ ᱯᱳᱭᱞᱳ ᱛᱤᱸᱜᱩᱭᱮᱱ ᱛᱤᱧᱟ, ᱡᱮ ᱤᱧ ᱡᱟᱦᱟᱸ ᱞᱟᱹᱜᱤᱫ ᱛᱮ ᱜᱤᱫᱽᱨᱟᱹ ᱵᱤᱫᱟᱹᱞ ᱨᱮ ᱫᱟᱞᱤᱧ ᱡᱚᱢ ᱟᱠᱟᱫ, ᱤᱧ ᱡᱟᱦᱟᱸ ᱠᱷᱟᱹᱛᱤᱨ ᱛᱮ ᱮᱴᱟᱜ ᱫᱤᱠᱩ ᱜᱤᱫᱽᱨᱟᱹ ᱥᱚᱢᱟᱱ ᱱᱟᱢᱵᱟᱨ ᱵᱟᱹᱧ ᱧᱟᱢ ᱟᱠᱟᱫ, ᱚᱱᱟ ᱛᱮᱦᱮᱧ ᱟᱵᱚᱨᱮᱱ ᱜᱤᱫᱽᱨᱟᱹ ᱠᱚ ᱚᱱᱟ ᱠᱚᱥᱴᱚ ᱫᱚ ᱟᱞᱚ ᱦᱩᱭᱩᱜ ᱛᱟᱠᱚ ᱢᱟ᱾ ᱛᱟᱦᱞᱮ ᱩᱱᱠᱩ ᱞᱟᱹᱜᱤᱫ ᱯᱟᱱᱛᱷᱟ ᱫᱚ ᱪᱮᱫ ᱦᱩᱭ ᱩᱪᱤᱛ ᱠᱟᱱᱟ? ᱟᱵᱚ ᱡᱩᱫᱤ ᱵᱤᱨ ᱯᱟᱠᱟᱲ ᱵᱚᱱ ᱪᱟᱞᱟᱜᱼᱟ, ᱡᱟᱦᱟᱸ ᱫᱚ ᱡᱚᱝᱜᱚᱞ ᱢᱚᱦᱚᱞ ᱠᱚ ᱞᱟᱹᱭᱟ, ᱚᱱᱛᱮᱱ ᱠᱚ ᱟᱵᱚᱨᱮᱱ ᱟᱹᱰᱤ ᱟᱢᱫᱟ, ᱠᱷᱟᱹᱞᱤ ᱥᱟᱱᱛᱟᱲ ᱥᱩᱢᱩᱝ ᱫᱚ, ᱫᱤᱠᱩ ᱦᱚᱸ ᱥᱟᱱᱛᱟᱲ ᱛᱮᱜᱮ ᱠᱚ ᱨᱚᱲᱟ, ᱵᱟᱝᱠᱷᱟᱱ ᱵᱟᱠᱲᱤ ᱵᱟᱝᱞᱟ ᱛᱮᱠᱚ ᱨᱚᱲᱟ᱾ ᱞᱟᱹᱭ ᱫᱚ ᱵᱟᱝᱞᱟ ᱨᱚᱲ ᱫᱚ ᱟᱞᱮ ᱚᱱᱟ ᱠᱚᱨᱮ ᱫᱚ ᱫᱚᱢᱮ ᱪᱮᱦᱨᱟ ᱫᱚ ᱵᱟᱝᱞᱮ ᱵᱟᱲᱟᱭᱟ᱾ ᱛᱟᱦᱞᱮ ᱚᱞᱚᱜ ᱯᱟᱲᱦᱟᱣ ᱡᱟᱦᱟᱸ ᱜᱤᱫᱽᱨᱟᱹᱢ ᱠᱩᱞᱮᱭᱟ, ᱢᱟᱥᱴᱟᱨ ᱢᱟ ᱫᱚᱢᱮ ᱪᱮᱦᱨᱟ ᱵᱟᱝᱞᱟ ᱛᱮ ᱨᱚᱲᱟᱭ, ᱢᱤᱦᱤ ᱫᱟᱜ ᱞᱮᱠᱟ, ᱟᱨ ᱟᱞᱮ ᱫᱚ ᱵᱚᱰᱮ ᱫᱟᱜ ᱞᱮᱠᱟᱞᱮ ᱨᱚᱲᱟ ᱵᱟᱝᱞᱟ᱾ ᱟᱞᱮ ᱫᱚ ᱡᱚᱠᱷᱚᱱ ᱠᱚ ᱠᱩᱞᱤᱭᱮᱫ ᱞᱮᱭᱟ, "ᱦᱮᱸ ᱵᱟᱹᱵᱩ, ᱱᱟᱹᱭ ᱫᱟᱜ ᱪᱮᱫ ᱞᱮᱠᱟᱭ ᱫᱟᱹᱲᱟ?" "ᱟᱨᱮ ᱜᱚᱢᱠᱮ, ᱱᱚᱣᱟ ᱫᱚ ᱢᱟ ᱦᱟᱫᱟ ᱦᱟᱫᱟ ᱟᱛᱮ ᱫᱟᱹᱲᱟ᱾" ᱟᱞᱮ ᱫᱚ ᱚᱱᱠᱟ ᱜᱮᱞᱮ ᱧᱮᱞ ᱠᱟᱫᱟ, ᱱᱟᱹᱭ ᱫᱟᱜ ᱫᱚ ᱟᱞᱮ ᱫᱚ ᱫᱚᱢᱮ ᱠᱷᱟᱨᱟ ᱜᱮ ᱛᱟᱞᱮᱭᱟ ᱱᱟᱹᱭ ᱠᱚ ᱜᱟᱰᱟ ᱠᱚ᱾ ᱛᱟᱦᱞᱮ ᱫᱤᱱ ᱫᱚ ᱫᱟᱜ ᱵᱟᱝ ᱛᱟᱦᱮᱱᱟ, ᱫᱟᱜ ᱛᱟᱦᱮᱱᱟ ᱟᱥᱟᱲ ᱟᱜᱷᱟᱲ, ᱟᱥᱟᱲ ᱥᱟᱱ ᱵᱷᱟᱫᱚᱨ, ᱱᱚᱣᱟ ᱥᱚᱢᱚᱭ ᱫᱟᱜ ᱛᱟᱦᱮᱱᱟ᱾ ᱟᱨ ᱱᱚᱝᱠᱟ ᱞᱮ ᱧᱮᱞ ᱠᱟᱫᱟ, ᱦᱟᱫᱟ ᱦᱟᱫᱟ ᱟᱛᱮ ᱫᱟᱜ ᱮ ᱫᱟᱹᱲᱟ᱾ ᱢᱟᱥᱴᱟᱨ ᱮᱠᱫᱚᱢ ᱵᱷᱮᱪ ᱢᱮᱱᱛᱮ ᱱᱟᱢᱵᱟᱨ ᱮ ᱠᱟᱴᱟᱣ ᱠᱮᱫ ᱛᱮ ᱟᱹᱰᱤ ᱢᱟᱨᱟᱝ ᱛᱮ ᱡᱤᱨᱳᱭ ᱚᱞ ᱠᱮᱫᱟ ᱞᱟᱞ ᱠᱟᱹᱞᱤ᱾ ᱟᱫᱚ ᱜᱤᱫᱽᱨᱟᱹᱭ ᱠᱩᱞᱤᱭᱮ ᱠᱟᱱᱟ, "ᱜᱚᱢᱠᱮ, ᱟᱢᱟᱜ ᱠᱩᱠᱞᱤ ᱢᱟ ᱱᱚᱝᱠᱟ ᱛᱟᱦᱮᱸ ᱠᱟᱱ, ᱤᱧ ᱛᱚ ᱴᱷᱤᱠ ᱜᱤᱧ ᱚᱞ ᱠᱟᱫᱟ᱾" ᱟᱫᱚ, "ᱵᱟᱝ ᱵᱟᱹᱵᱩ, ᱫᱟᱜ ᱫᱚ ᱦᱟᱫᱟ ᱦᱟᱫᱟ ᱟᱛᱮ ᱫᱚ ᱵᱟᱝ, ᱫᱟᱜ ᱫᱚ ᱞᱮᱜᱮᱢ ᱞᱮᱜᱮᱢ ᱞᱤᱸᱜᱤᱜᱼᱟ᱾" ᱟᱫᱚ ᱱᱚᱜᱼᱚᱭ ᱤᱧ ᱫᱩᱧ ᱚᱞ ᱠᱮᱫᱟ ᱥᱮ ᱤᱧᱤᱡ ᱜᱤᱫᱽᱨᱟᱹ ᱫᱚᱭ ᱚᱞ ᱠᱮᱫᱟ ᱡᱮ ᱫᱟᱜ ᱫᱚ ᱦᱟᱫᱟ ᱦᱟᱫᱟ ᱟᱛᱮ ᱵᱚᱦᱮᱞᱚᱜᱼᱟ᱾ ᱟᱡ ᱫᱚ ᱞᱟᱹᱭ ᱠᱮᱫᱟ, "ᱵᱟᱝᱟ, ᱫᱟᱜ ᱫᱚ ᱞᱮᱜᱮᱢ ᱞᱮᱜᱮᱢ ᱞᱤᱸᱜᱤᱜᱼᱟ᱾" ᱟᱡ ᱦᱚᱸ ᱥᱟᱹᱨᱤ ᱠᱟᱛᱷᱟᱭ ᱞᱟᱹᱭ ᱠᱮᱫᱟ᱾ ᱟᱡ ᱫᱚ ᱜᱟᱝᱱᱟᱹᱭᱮ ᱧᱮᱞ ᱟᱠᱟᱫᱟ, ᱟᱨ ᱤᱧ ᱫᱚ ᱥᱟᱵᱚᱱ ᱱᱟᱠᱷᱟᱧ ᱧᱮᱞ ᱟᱠᱟᱫᱟ᱾ ᱥᱟᱵᱚᱱ ᱱᱟᱠᱷᱟ ᱨᱮᱱᱟᱜ ᱫᱟᱜ ᱵᱟᱝᱠᱷᱟᱱ ᱦᱟᱫᱟ ᱦᱟᱫᱟ ᱟᱛᱮ ᱜᱮ ᱫᱟᱹᱲ ᱟᱬᱜᱚᱱᱟ᱾ ᱰᱷᱚᱰᱟ ᱜᱮ ᱛᱟᱞᱮᱭᱟ ᱫᱚᱢᱮ, ᱢᱩᱸᱰᱩ ᱠᱚ ᱰᱷᱚᱰᱟ ᱜᱮᱭᱟ᱾ ᱡᱚᱠᱷᱚᱱ ᱫᱟᱜ ᱵᱚᱦᱮᱞᱚᱜᱼᱟ, ᱫᱚᱢᱮ ᱦᱟᱫᱟ ᱦᱟᱫᱟ ᱠᱟᱛᱮ ᱜᱮ ᱫᱟᱹᱲᱟᱭ᱾ ᱛᱟᱦᱞᱮ ᱵᱟᱨᱭᱟ ᱵᱟᱝ ᱜᱟᱱᱚᱜ ᱠᱟᱱᱟ᱾ ᱜᱤᱫᱽᱨᱟᱹ ᱢᱟ ᱫᱚᱢᱮ ᱵᱟᱲᱟᱭᱟ, ᱢᱮᱱᱠᱷᱟᱱ ᱵᱟᱝ ᱜᱟᱱ ᱞᱮᱱᱟ᱾ ᱪᱮᱫᱟᱜ? ᱯᱟᱹᱨᱥᱤ ᱵᱟᱝ ᱜᱟᱱ ᱞᱮᱱᱟ᱾ ᱤᱧᱟᱹᱜ ᱨᱚᱲ ᱥᱟᱶ ᱟᱭᱟᱜ ᱨᱚᱲ ᱵᱟᱝ ᱢᱮᱥᱟ ᱞᱮᱱᱟ᱾ ᱤᱧ ᱡᱟᱦᱟᱸᱧ ᱧᱮᱞ ᱟᱠᱟᱫ ᱟᱨ ᱟᱡ ᱡᱟᱦᱟᱸᱭ ᱧᱮᱞ ᱟᱠᱟᱫ, ᱚᱱᱟ ᱵᱟᱝ ᱜᱟᱛᱚᱜᱚᱜ ᱠᱟᱱᱟ᱾ ᱛᱟᱦᱞᱮ ᱱᱤᱭᱟᱹ ᱡᱟᱭᱜᱟ ᱠᱷᱚᱱ ᱩᱱᱤ ᱜᱤᱫᱽᱨᱟᱹ ᱡᱩᱫᱤ ᱢᱤᱫᱴᱟᱝ ᱟᱵᱚᱨᱮᱱ ᱞᱮᱠᱟᱱ ᱢᱤᱫᱴᱟᱝ ᱥᱟᱱᱛᱟᱲ ᱦᱚᱲᱮ ᱯᱟᱲᱦᱟᱣ ᱠᱮᱭᱟ, ᱩᱱᱤ ᱫᱚᱭ ᱞᱟᱹᱭ ᱠᱮᱭᱟ, "ᱥᱟᱵᱟᱥ ᱵᱮᱴᱟ, ᱮᱠᱫᱚᱢ 100 ᱨᱮ 100ᱢ ᱧᱟᱢ ᱟᱠᱟᱫᱟ᱾ ᱢᱩᱸᱰᱩ ᱫᱟᱜ ᱫᱚ ᱦᱟᱫ ᱦᱟᱫᱟ ᱟᱛᱮ ᱜᱮ ᱵᱚᱦᱮᱞᱚᱜᱼᱟ᱾" ᱱᱚᱜᱼᱚ ᱱᱚᱣᱟ ᱨᱮᱸᱜᱮᱡ ᱛᱮᱛᱟᱝ ᱠᱷᱚᱱ ᱜᱮ ᱟᱞᱮ ᱵᱤᱨ ᱯᱟᱠᱟᱲ ᱨᱮᱫᱚ ᱞᱮ ᱩᱭᱦᱟᱹᱨ ᱞᱮᱫᱟ ᱡᱮ ᱚᱞᱚᱜ ᱯᱟᱲᱦᱟᱣ ᱟᱭᱳ ᱟᱲᱟᱝ ᱛᱮ, ᱞᱟᱹᱭ ᱫᱚ ᱢᱟᱛᱨᱤ ᱵᱷᱟᱥᱟ ᱛᱮ ᱥᱮ ᱥᱟᱱᱛᱟᱲᱤ ᱛᱮ ᱚᱞ ᱯᱟᱲᱦᱟᱣ ᱫᱚᱨᱠᱟᱨ ᱠᱟᱱᱟ᱾ ᱵᱟᱠᱚ ᱮᱢ ᱞᱮᱱᱟ᱾ ᱱᱩᱭ ᱫᱩᱲᱩᱵ ᱟᱠᱟᱱᱟᱭ, ᱯᱟᱱᱛᱮ ᱨᱮ ᱯᱮᱲᱟ ᱟᱠᱟᱱᱟᱭ ᱱᱤᱛᱚᱜ᱾ ᱛᱮᱦᱮᱧ ᱥᱮᱵᱮᱞ ᱥᱮᱵᱮᱞ ᱮ ᱨᱚᱲ ᱠᱟᱱᱟ᱾ ᱪᱳᱣᱜᱷᱩᱨᱤᱭᱟ ᱨᱤᱧ ᱦᱮᱡ ᱞᱮᱱᱟ, ᱱᱮᱣᱛᱟ ᱞᱮᱫᱮᱭᱟ ᱵᱚᱱ, ᱵᱟᱭ ᱦᱮᱡ ᱞᱮᱱᱟ᱾ ᱚᱸᱰᱮᱧ ᱨᱚᱦᱮᱫ ᱦᱚᱴᱚ ᱞᱮᱫᱮᱭᱟ, "ᱟᱞᱮ ᱫᱚ ᱟᱢ ᱴᱷᱮᱱ ᱵᱟᱝᱞᱮ ᱪᱟᱞᱟᱜᱼᱟ, ᱟᱢ ᱫᱚ ᱟᱞᱮ ᱴᱷᱮᱱ ᱦᱤᱡᱩᱜ ᱦᱩᱭᱩᱜ ᱛᱟᱢᱟ᱾" ᱛᱮᱦᱮᱧ ᱫᱚ ᱦᱮᱡ ᱟᱠᱟᱱᱟ᱾ ᱛᱚ ᱱᱚᱣᱟ ᱠᱚ ᱠᱟᱱᱟ ᱠᱟᱛᱷᱟ ᱫᱚ᱾ ᱟᱞᱮ ᱦᱚᱸ ᱩᱱᱞᱮ ᱞᱟᱹᱭ ᱞᱮᱫᱟ, ᱟᱞᱮ ᱡᱩᱫᱤ ᱥᱟᱶᱛᱟᱞ ᱥᱮ ᱟᱹᱫᱤᱵᱟᱹᱥᱤ ᱠᱚ ᱡᱩᱫᱤ ᱵᱟᱢ ᱧᱮᱞ ᱞᱮᱠᱷᱟᱱ, ᱟᱢ ᱦᱚᱸ ᱵᱟᱞᱮ ᱧᱮᱞ ᱢᱮᱭᱟ᱾ ᱨᱮᱞ ᱨᱤᱧ ᱜᱤᱛᱤᱡ ᱮᱱᱟ ᱜᱟᱛᱮ 24 ᱜᱷᱚᱱᱴᱟ᱾ ᱵᱟᱢ ᱤᱢᱟᱹᱧ ᱠᱷᱟᱱ ᱟᱞᱚᱢ ᱤᱢᱟᱹᱧᱟ, ᱛᱚᱵᱮ ᱨᱮᱞ ᱦᱚᱸ ᱵᱟᱹᱧ ᱪᱟᱞᱟᱣ ᱦᱚᱪᱚ ᱛᱟᱢᱟ᱾ ᱪᱮᱫ ᱡᱮᱦᱮᱞᱤᱧᱟᱢ, ᱡᱮᱦᱮᱞᱤᱧ ᱢᱮ᱾ ᱯᱳᱭᱞᱳ 17 ᱥᱟᱞ ᱨᱮ 30 ᱡᱩᱱ 12 ᱜᱷᱚᱱᱴᱟ ᱨᱮᱞ ᱨᱮᱞᱮ ᱜᱤᱛᱤᱡ ᱞᱮᱱᱟ᱾ ᱟᱨᱚ 2018 ᱥᱟᱞ ᱨᱮ 24 ᱥᱮᱯᱴᱮᱢᱵᱚᱨ 24 ᱜᱷᱚᱱᱴᱟ ᱞᱮ ᱜᱤᱛᱤᱡ ᱞᱮᱱᱟ᱾ ᱵᱟᱹᱧ ᱪᱟᱞᱟᱣ ᱦᱚᱪᱚ ᱛᱟᱢᱟ, ᱪᱮᱫ ᱮᱢ ᱪᱤᱠᱟᱹᱭ ᱛᱤᱧᱟᱹ ᱫᱩ? ᱫᱟᱞᱤᱧᱟᱢ ᱥᱮᱢ ᱜᱚᱡᱤᱧᱟ? ᱢᱟ ᱜᱚᱡᱤᱧ ᱢᱮ᱾ ᱤᱧ ᱫᱚ ᱵᱟᱹᱧ ᱢᱮᱛᱟᱢ ᱠᱟᱱᱟ ᱡᱮ ᱫᱟᱜ ᱫᱟᱠᱟ ᱤᱢᱟᱹᱧ ᱢᱮ ᱫᱮᱱ, ᱨᱮᱸᱜᱮᱡ ᱟᱠᱟᱫᱤᱧᱟ, ᱫᱟᱠᱟ ᱤᱢᱟᱹᱧ, ᱵᱟᱹᱧ ᱞᱟᱹᱞᱟᱹᱭ ᱠᱟᱱᱟ᱾ ᱤᱧ ᱫᱚ ᱟᱢ ᱴᱷᱮᱱ ᱵᱟᱹᱧ ᱞᱟᱹᱞᱟᱹᱭ ᱠᱟᱱᱟ ᱢᱤᱫᱴᱟᱝ ᱜᱟᱹᱰᱤ ᱤᱢᱟᱹᱧ ᱢᱮ, ᱜᱚᱴᱟᱧ ᱫᱟᱬᱟᱱᱟ᱾ ᱤᱧ ᱵᱟᱹᱧ ᱢᱮᱛᱟᱢ ᱠᱟᱱᱟ ᱵᱟᱨ ᱛᱟᱞᱟ ᱯᱟᱠᱟ ᱵᱤᱞᱰᱤᱝ ᱴᱷᱩᱠᱟᱹᱣᱟᱹᱧ ᱢᱮ᱾ ᱤᱧᱤᱧ ᱢᱮᱛᱟᱢ ᱠᱟᱱᱟ ᱤᱧᱟᱹᱜ ᱡᱟᱱᱟᱢ ᱟᱲᱟᱝ ᱛᱮ ᱤᱧ ᱢᱤᱫᱴᱟᱝ ᱤᱥᱠᱩᱞ ᱵᱮᱱᱟᱣᱟᱹᱧ ᱢᱮ ᱟᱨ ᱢᱟᱥᱴᱟᱨ ᱤᱢᱟᱹᱧ ᱢᱮ, ᱤᱧ ᱨᱮᱱ ᱜᱤᱫᱽᱨᱟᱹ ᱠᱚ ᱯᱟᱲᱦᱟᱜ ᱢᱟ᱾ ᱤᱧᱤᱧ ᱢᱮᱛᱟᱢ ᱠᱟᱱᱟ ᱤᱧ ᱨᱮᱱ ᱟᱭᱳ ᱠᱚ ᱤᱢᱟᱹᱧ ᱢᱮ, ᱜᱚᱴᱟᱧ ᱫᱟᱬᱟᱱᱟ᱾ ᱤᱧ ᱵᱟᱹᱧ ᱢᱮᱛᱟᱢ ᱠᱟᱱᱟ ᱵᱟᱨ ᱛᱟᱞᱟ ᱯᱟᱠᱟ ᱵᱤᱞᱰᱤᱝ ᱴᱷᱩᱠᱟᱹᱣᱟᱹᱧ ᱢᱮ᱾ ᱤᱧᱤᱧ ᱢᱮᱛᱟᱢ ᱠᱟᱱᱟ ᱤᱧᱟᱹᱜ ᱡᱟᱱᱟᱢ ᱟᱲᱟᱝ ᱛᱮ ᱤᱧ ᱢᱤᱫᱴᱟᱝ ᱤᱥᱠᱩᱞ ᱵᱮᱱᱟᱣᱟᱹᱧ ᱢᱮ ᱟᱨ ᱢᱟᱥᱴᱟᱨ ᱤᱢᱟᱹᱧ ᱢᱮ, ᱤᱧ ᱨᱮᱱ ᱜᱤᱫᱽᱨᱟᱹ ᱠᱚ ᱯᱟᱲᱦᱟᱜ ᱢᱟ᱾ ᱤᱧᱤᱧ ᱢᱮᱛᱟᱢ ᱠᱟᱱᱟ ᱤᱧ ᱨᱮᱱ ᱟᱭᱳ ᱠᱚ, ᱤᱧ ᱨᱮᱱ ᱵᱟᱵᱟ ᱠᱚ, ᱵᱚᱭᱦᱟ ᱢᱤᱥᱤ ᱠᱚ ᱟᱞᱮ ᱞᱮᱠᱟᱛᱮ ᱞᱮ ᱮᱱᱮᱡ ᱥᱮᱨᱮᱧᱟ, ᱚᱱᱟ ᱨᱮᱱᱟᱜ ᱚᱫᱷᱤᱠᱟᱨ ᱮᱢ ᱠᱟᱛᱟᱞᱮᱢ᱾ ᱤᱧᱤᱧ ᱢᱮᱛᱟᱢ ᱠᱟᱱᱟ ᱟᱞᱮ ᱫᱷᱚᱨᱚᱢ ᱠᱚᱨᱚᱢ ᱞᱟᱹᱜᱤᱫ ᱛᱮ ᱡᱟᱦᱮᱨ ᱛᱷᱟᱱ ᱢᱮᱱᱟᱜ ᱛᱟᱞᱮᱭᱟ, ᱫᱤᱠᱩ ᱠᱚᱫᱚ 70,000 ᱫᱩᱨᱜᱟ ᱯᱩᱡᱟ ᱨᱮᱢ ᱮᱢᱟ ᱠᱚ ᱠᱟᱱᱟ, ᱟᱞᱮ ᱦᱚᱸ ᱮᱢᱟᱞᱮᱢ ᱟᱞᱮᱭᱟᱜ ᱢᱟᱜ ᱢᱚᱬᱮ ᱨᱮ 70,000 ᱴᱟᱠᱟ᱾ ᱵᱟᱢ ᱮᱢᱟᱭ ᱠᱷᱟᱱ ᱟᱞᱮ ᱦᱚᱸ ᱵᱟᱹᱱᱩᱜ ᱞᱮᱭᱟ᱾ ᱛᱚᱵᱮ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱠᱟᱱᱟ, ᱱᱚᱰᱮ ᱡᱟᱦᱟᱸᱭ ᱢᱩᱠᱠᱷᱚᱢᱚᱱᱛᱨᱤ ᱢᱟᱱᱚᱛᱤᱭᱟᱹ ᱢᱚᱢᱚᱛᱟ ᱵᱚᱱᱫᱳᱯᱟᱫᱽᱫᱷᱟᱭ, ᱩᱱᱤ ᱱᱚᱣᱟ ᱠᱟᱛᱷᱟᱭ ᱟᱸᱡᱚᱢ ᱠᱮᱫᱟ᱾ ᱟᱸᱡᱚᱢ ᱠᱟᱛᱮ ᱞᱟᱹᱭ ᱠᱮᱫᱟᱭ, "ᱢᱟ ᱞᱟᱹᱭ ᱛᱟᱯᱮ ᱪᱮᱫ ᱫᱚᱨᱠᱟᱨ?" ᱟᱞᱮ ᱞᱮ ᱞᱟᱹᱭ ᱠᱮᱫᱟ, "ᱱᱚᱣᱟ ᱮᱰᱩᱠᱮᱥᱚᱱ ᱫᱚᱨᱠᱟᱨ ᱛᱟᱞᱮ᱾" ᱴᱷᱤᱠ ᱜᱮᱭᱟ᱾ ᱩᱱ ᱡᱟᱦᱟᱸᱭ ᱮᱰᱩᱠᱮᱥᱚᱱ ᱢᱤᱱᱤᱥᱴᱟᱨ ᱮ ᱛᱟᱦᱮᱸ ᱠᱟᱱᱟ, ᱩᱱᱤ ᱦᱚᱦᱚ ᱟᱫᱮᱭᱟ᱾ ᱦᱚᱦᱚ ᱠᱟᱛᱮ ᱢᱮᱛᱟᱭ ᱠᱟᱱᱟᱭ, "ᱱᱩᱠᱩᱣᱟᱜ ᱫᱟᱹᱵᱤ ᱫᱚ ᱪᱮᱫ ᱱᱤᱛᱟᱱᱛᱚ ᱜᱮ ᱵᱟᱝ ᱜᱟᱱᱚᱜ ᱞᱮᱠᱟᱱᱟᱜ ᱠᱟᱱᱟ?" ᱞᱟᱹᱭᱫᱟ, "ᱵᱟᱝ, ᱚᱱᱠᱟ ᱢᱟ ᱵᱟᱝ᱾" ᱞᱟᱹᱭᱫᱟ, "ᱛᱟᱦᱚᱞᱮ ᱪᱮᱫᱟᱜ ᱵᱟᱢ ᱯᱩᱨᱟᱹᱣ ᱠᱟᱛᱟ ᱠᱚ ᱠᱟᱱᱟ? ᱛᱟᱦᱚᱞᱮ ᱯᱩᱨᱟᱹᱣ ᱠᱟᱛᱟ ᱠᱚᱢ᱾" ᱟᱫᱚ ᱥᱠᱩᱞ ᱠᱚ ᱮᱢᱟᱫ ᱞᱮᱭᱟ, ᱯᱨᱟᱭᱢᱟᱨᱤ ᱥᱠᱩᱞ ᱯᱳᱭᱞᱳ ᱠᱚ ᱮᱢᱟᱫ ᱞᱮᱭᱟ᱾ ᱜᱤᱫᱽᱨᱟᱹ 8 ᱨᱮᱠᱚ ᱨᱟᱠᱟᱵ ᱮᱱᱟ, 9 ᱠᱚ ᱨᱟᱠᱟᱵᱼᱟ, 9 ᱨᱮᱢᱟ ᱨᱮᱡᱤᱥᱴᱨᱮᱥᱚᱱ ᱦᱩᱭᱩᱜᱼᱟ, ᱟᱫᱚ 9 ᱥᱠᱩᱞ ᱫᱚ ᱵᱟᱹᱱᱩᱜᱼᱟ᱾ ᱛᱟᱦᱚᱞᱮ ᱪᱮᱫ ᱪᱤᱠᱟᱹ ᱜᱟᱱᱚᱜᱼᱟ? DI office 7 ᱫᱤᱱ ᱞᱮ ᱜᱷᱮᱨᱟᱣ ᱠᱮᱫᱟ, ᱵᱟᱞᱮ ᱦᱚᱸ ᱵᱟᱞᱮ ᱵᱚᱞᱚ ᱦᱚᱪᱚᱣᱟᱜᱼᱟ᱾ 7 ᱫᱤᱱ ᱞᱮ ᱠᱩᱞᱩᱯ ᱠᱮᱫᱟ ᱵᱟᱦᱨᱮ ᱠᱷᱚᱱ, ᱟᱨ ᱚᱸᱰᱮ ᱞᱮ ᱜᱤᱛᱤᱡ ᱛᱟᱦᱮᱸᱭᱮᱱᱟ᱾ ᱦᱟᱡᱟᱨ ᱦᱟᱡᱟᱨ ᱥᱟᱱᱛᱟᱲ ᱟᱭᱳ ᱦᱚᱲ ᱠᱚ, ᱜᱤᱫᱽᱨᱟᱹ ᱯᱤᱫᱽᱨᱟᱹ ᱦᱚᱵᱚᱨ ᱠᱟᱛᱮ ᱠᱚ ᱪᱟᱞᱟᱣ ᱠᱟᱱᱟ ᱢᱮᱫᱽᱱᱤᱯᱩᱨ ᱨᱮ᱾ ᱱᱚᱣᱟ ᱠᱚᱫᱚ ᱱᱟᱜᱟᱢ ᱠᱟᱱᱟ᱾ ᱟᱨ ᱚᱱᱟ ᱞᱮᱠᱟ ᱛᱮᱜᱮ ᱟᱠᱚ ᱠᱚ ᱞᱟᱹᱭ ᱠᱮᱫᱟ, "ᱟᱨᱦᱚᱸᱢ ᱜᱤᱛᱤᱡ ᱮᱱ ᱫᱚ, ᱟᱫᱚ ᱵᱟᱢ ᱞᱟᱹᱭ ᱟᱞᱮ ᱠᱟᱱ ᱫᱚ, ᱞᱟᱹᱭ ᱞᱮᱠᱟᱱ ᱦᱚᱲ ᱫᱚ ᱚᱠᱚᱭ? ᱛᱮᱦᱮᱧ ᱥᱚᱯᱚᱱ ᱫᱟᱫᱟ ᱥᱩᱨ ᱨᱮ ᱦᱮᱡ ᱟᱠᱟᱱᱟ, ᱵᱟᱵᱚᱱ ᱞᱟᱹᱭ ᱟᱭ ᱠᱟᱱᱟ᱾" ᱢᱮᱱᱠᱷᱟᱱ ᱩᱱ ᱫᱚ ᱱᱚᱰᱮ ᱵᱟᱠᱚ ᱦᱤᱡᱩᱜᱼᱟ᱾ ᱥᱟᱱᱛᱟᱲ ᱦᱚᱸᱠᱚ MLA ᱟᱠᱚ, ᱢᱚᱱᱛᱨᱤ ᱟᱠᱚ, ᱢᱮᱱᱠᱷᱟᱱ ᱮᱸᱜᱟᱛᱮ ᱡᱚᱠᱷᱚᱱ ᱜᱮ ᱴᱤᱠᱤᱴ ᱮ ᱧᱟᱢ ᱠᱮᱫ ᱠᱷᱟᱱ ᱵᱟᱨᱥᱤᱧ ᱮ ᱪᱟᱞᱟᱣ ᱮᱱᱟ, ᱟᱢ ᱥᱟᱶᱛᱮ ᱫᱩᱲᱩᱵ ᱵᱟᱲᱟᱭᱮᱱᱟ, ᱦᱟᱺᱰᱤ ᱯᱚᱭᱥᱟ, ᱧᱩ ᱠᱚ ᱯᱚᱭᱥᱟ ᱠᱚ ᱮᱢᱟᱫ ᱢᱮᱭᱟ, ᱡᱤᱛᱟᱹᱣ ᱮᱱ ᱠᱷᱟᱱ ᱟᱫᱚ ᱵᱟᱢ ᱧᱟᱢᱟ᱾ ᱟᱫᱚ ᱢᱤᱫ ᱫᱤᱱ ᱫᱤᱫᱤᱧ ᱢᱮᱛᱟᱭ ᱠᱟᱱᱟ, ᱢᱚᱢᱚᱛᱟ ᱫᱤᱫᱤᱧ ᱢᱮᱛᱟᱭ ᱠᱟᱱᱟ, "ᱫᱤᱫᱤ, ᱟᱢᱨᱮᱱ ᱯᱨᱚᱛᱤᱱᱤᱫᱷᱤ ᱠᱚ ᱱᱚᱝᱠᱟᱱ ᱛᱟᱢᱟ, ᱵᱷᱳᱴ ᱞᱟᱦᱟ ᱨᱮᱠᱚ ᱦᱤᱡᱩᱜᱼᱟ, ᱥᱟᱱᱛᱟᱲ ᱟᱛᱳ ᱠᱚ ᱵᱚᱞᱚᱱᱟᱠᱚ, ᱡᱟᱜᱮ ᱦᱟᱺᱰᱤ ᱧᱩ ᱯᱚᱭᱥᱟ ᱠᱚᱠᱚ ᱮᱢᱟ ᱠᱚᱣᱟ, ᱟᱨ ᱵᱷᱳᱴ ᱛᱮᱠᱚ ᱡᱤᱛᱠᱟᱹᱨ ᱞᱮᱱᱠᱷᱟᱱ ᱠᱳᱞᱠᱟᱛᱟ ᱨᱮᱠᱚ ᱛᱟᱦᱮᱱᱟ, ᱡᱷᱟᱲᱜᱨᱟᱢ ᱱᱚᱣᱟ ᱥᱟᱱᱛᱟᱲ ᱟᱛᱳ ᱠᱚᱫᱚ ᱠᱚ ᱦᱤᱲᱤᱧ ᱩᱛᱟᱹᱨᱟ᱾" ᱫᱚᱢᱮ ᱮᱜᱮᱨ ᱠᱮᱫ ᱠᱚᱣᱟᱭ᱾ ᱮᱜᱮᱨ ᱠᱟᱛᱮ ᱞᱟᱹᱭ ᱠᱮᱫᱟ, "ᱩᱱᱠᱩ ᱥᱟᱶ ᱫᱚᱨᱠᱟᱨ ᱵᱟᱹᱱᱩᱜᱼᱟ, ᱟᱢ ᱫᱚ ᱤᱧ ᱥᱟᱶ ᱨᱚᱯᱚᱲ ᱢᱮ᱾" ᱟᱫᱚ ᱢᱤᱛᱟᱹᱧ ᱠᱟᱱᱟ ᱡᱮ, "ᱛᱟᱦᱚᱞᱮ ᱟᱢ ᱡᱮᱱᱚ ᱮᱢ ᱜᱤᱛᱤᱡ ᱮᱱ ᱫᱚ, ᱟᱨᱦᱚᱸᱢ ᱮᱥᱮᱫ ᱠᱮᱫ ᱛᱤᱧ ᱫᱚ 7 ᱫᱤᱱ᱾" ᱟᱫᱚᱧ ᱢᱮᱛᱟᱭ ᱠᱟᱱᱟ, "ᱟᱢ ᱨᱮᱱ ᱦᱚᱲ ᱵᱟᱠᱚ ᱟᱸᱡᱚᱢ ᱠᱟᱫ ᱛᱤᱧᱟ, ᱟᱢ ᱴᱷᱮᱱ ᱵᱟᱠᱚ ᱪᱟᱞᱟᱣ ᱦᱚᱪᱚᱣᱟᱹᱧ ᱠᱟᱱᱟ᱾" ᱟᱫᱚ ᱴᱷᱤᱠ ᱜᱮᱭᱟ, ᱫᱮᱞᱟ ᱦᱤᱡᱩᱜ ᱢᱮ, ᱤᱧᱤᱧ ᱛᱟᱺᱜᱤ ᱠᱟᱫ ᱢᱮᱭᱟ᱾ ᱪᱟᱞᱟᱣ ᱱᱟᱞᱮ ᱱᱚᱵᱟᱱᱱᱚ ᱨᱮ᱾ "ᱪᱮᱫ ᱛᱟᱢ ᱨᱮᱸᱜᱮᱡ ᱛᱮᱛᱟᱝ?" "ᱤᱧᱟᱹᱜ ᱫᱚ ᱵᱟᱝ ᱫᱤᱫᱤ, ᱟᱞᱮᱨᱮᱱ ᱜᱤᱫᱽᱨᱟᱹ 8 ᱯᱚᱨᱡᱚᱱᱛᱚ ᱠᱚ ᱯᱟᱲᱦᱟᱜ ᱠᱟᱱᱟ, ᱟᱢᱮᱢ ᱮᱢ ᱠᱟᱫ ᱠᱚᱣᱟ ᱥᱠᱩᱞ, ᱱᱤᱛᱚᱜ ᱫᱚ 9 ᱨᱮ ᱯᱟᱲᱦᱟᱣ ᱫᱚᱨᱠᱟᱨ, ᱦᱟᱭ ᱥᱠᱩᱞ ᱵᱟᱹᱱᱩᱜᱼᱟ᱾" ᱞᱟᱹᱭᱫᱟ, "ᱴᱷᱤᱠ ᱜᱮᱭᱟ, ᱮᱢᱚᱜ ᱟᱹᱧ᱾" ᱦᱟᱭ ᱥᱠᱩᱞᱮ ᱮᱢ ᱠᱮᱫᱟ᱾ ᱚᱱᱟ ᱯᱚᱨᱮ ᱦᱟᱭᱟᱨ ᱥᱮᱠᱮᱱᱰᱟᱨᱤ ᱥᱠᱩᱞ ᱡᱚᱠᱷᱚᱱ ᱠᱚ ᱯᱟᱥ ᱠᱮᱫᱟ, ᱱᱩᱠᱩ ᱜᱤᱫᱽᱨᱟᱹ 18 ᱨᱮ ᱯᱨᱚᱛᱷᱚᱢ ᱢᱟᱫᱽᱫᱷᱚᱢᱤᱠ ᱠᱚ ᱮᱢ ᱠᱮᱫᱟ, ᱟᱨ 20 ᱥᱟᱞ ᱨᱮ ᱩᱱᱠᱩ ᱜᱤᱫᱽᱨᱟᱹ ᱦᱟᱭᱟᱨ ᱥᱮᱠᱮᱱᱰᱟᱨᱤ ᱠᱚ ᱮᱢ ᱠᱮᱫᱟ᱾ ᱛᱟᱦᱞᱮ ᱦᱟᱭᱟᱨ ᱥᱮᱠᱮᱱᱰᱟᱨᱤ ᱥᱠᱩᱞ ᱞᱟᱹᱜᱤᱫ ᱛᱮᱦᱚᱸ ᱞᱟᱹᱲᱦᱟᱹᱭ ᱦᱩᱭ ᱠᱟᱱᱟ, ᱚᱱᱟ ᱛᱟᱭᱚᱢ ᱠᱚᱞᱮᱡᱽ ᱦᱚᱸ ᱚᱠᱟᱨᱮ ᱦᱩᱭᱩᱜᱼᱟ, ᱠᱚᱞᱮᱡᱽ ᱦᱚᱸ ᱞᱟᱹᱲᱦᱟᱹᱭ ᱦᱩᱭ ᱠᱟᱱᱟ᱾ ᱟᱨ ᱥᱩᱠ ᱛᱮᱱᱟᱜ ᱠᱟᱛᱷᱟ ᱫᱚ ᱱᱚᱣᱟ ᱠᱟᱱᱟ ᱡᱮ ᱡᱷᱟᱲᱜᱨᱟᱢ ᱨᱮ ᱡᱟᱦᱟᱸ ᱤᱭᱩᱱᱤᱵᱷᱟᱨᱥᱤᱴᱤ ᱥᱚᱯᱚᱱ ᱫᱟᱫᱟᱭ ᱞᱟᱹᱭᱮᱫ ᱛᱟᱦᱮᱸᱫ ᱥᱮ, ᱥᱟᱹᱫᱷᱩ ᱨᱟᱢᱪᱟᱸᱫᱽ ᱢᱩᱨᱢᱩ ᱟᱵᱚᱭᱤᱡ ᱢᱚᱦᱟᱠᱚᱵᱤ, ᱩᱱᱤᱭᱟᱜ ᱧᱩᱛᱩᱢ ᱛᱮᱢᱟ ᱵᱟᱝᱞᱟ ᱨᱮ ᱚᱠᱟ ᱦᱚᱸ ᱪᱮᱫ ᱦᱚᱸ ᱵᱟᱝ ᱛᱟᱦᱮᱸ ᱠᱟᱱᱟ᱾ ᱱᱩᱭ ᱢᱚᱢᱚᱛᱟ ᱵᱚᱱᱫᱳᱯᱟᱫᱽᱫᱷᱟᱭ ᱜᱮ ᱟᱵᱚ ᱩᱱᱤ ᱥᱟᱹᱫᱷᱩ ᱨᱟᱢᱪᱟᱸᱫᱽ ᱢᱩᱨᱢᱩ ᱧᱩᱛᱩᱢ ᱛᱮ ᱚᱱᱟ ᱤᱭᱩᱱᱤᱵᱷᱟᱨᱥᱤᱴᱤ ᱦᱚᱸᱭ ᱧᱩᱛᱩᱢ ᱠᱮᱫᱟ᱾ ᱚᱱᱟ ᱢᱤᱫᱴᱮᱱ ᱴᱤᱮᱥᱤ ᱢᱤᱴᱤᱝ ᱨᱤᱧ ᱞᱟᱹᱭ ᱞᱮᱫᱟ ᱡᱮ ᱟᱞᱮᱭᱟᱜ ᱱᱚᱣᱟ ᱤᱭᱩᱱᱤᱵᱷᱟᱨᱥᱤᱴᱤ ᱫᱚ ᱟᱞᱮ ᱜᱮ ᱮᱢᱟᱞᱮᱢ, ᱟᱞᱮᱨᱮᱱ ᱢᱚᱦᱟᱠᱚᱵᱤ ᱧᱩᱛᱩᱢ ᱛᱮᱜᱮ ᱮᱢ ᱢᱮ᱾ ᱮᱢ ᱞᱮᱫᱟᱭ᱾ ᱠᱩᱥᱤ ᱨᱮᱱᱟᱜ ᱠᱟᱛᱷᱟ ᱫᱚ ᱱᱚᱣᱟ ᱠᱟᱱᱟ᱾ ᱛᱟᱦᱞᱮ ᱠᱟᱛᱷᱟ ᱫᱚ ᱱᱚᱣᱟ ᱠᱟᱱᱟ ᱡᱮ ᱜᱚᱲᱚ ᱜᱚᱯᱚᱲᱚ ᱨᱮ ᱡᱩᱫᱤ ᱧᱟᱢᱚᱜ ᱠᱷᱟᱱ, ᱛᱟᱦᱞᱮ ᱪᱮᱫᱟᱜ ᱵᱟᱢ ᱜᱚᱲᱚᱜᱼᱟ? ᱵᱟᱭ ᱜᱚᱲᱚᱜ ᱠᱷᱟᱱ ᱵᱟᱵᱚᱱ ᱜᱚᱲᱚᱜᱼᱟ᱾ ᱟᱵᱚᱨᱮᱱ ᱟᱹᱰᱤ ᱦᱚᱲ ᱠᱚ ᱞᱟᱹᱞᱟᱹᱭ ᱠᱟᱱᱟ, ᱨᱟᱡᱽᱱᱤᱛᱤ ᱫᱚ ᱵᱟᱵᱚ ᱠᱚᱨᱟᱣᱟ᱾ ᱵᱟᱝ, ᱵᱟᱵᱚᱱ ᱠᱚᱨᱟᱣᱟ, ᱞᱟᱹᱠᱛᱤ ᱵᱟᱹᱱᱩᱜ ᱠᱷᱟᱱ ᱪᱮᱫᱟᱜ ᱮᱢ ᱠᱚᱨᱟᱣᱟ? ᱛᱚᱵᱮ ᱤᱭᱩᱥᱤᱥᱤ ᱫᱚ ᱨᱟᱡᱽᱱᱤᱛᱤ ᱠᱷᱚᱱ ᱜᱮ ᱵᱮᱱᱟᱜ ᱠᱟᱱᱟ᱾ ᱤᱭᱩᱱᱤᱯᱷᱚᱨᱢ ᱥᱤᱵᱤᱞ ᱠᱳᱰ, ᱱᱚᱣᱟ ᱫᱚ ᱨᱟᱡᱽᱱᱤᱛᱤ ᱠᱷᱚᱱ ᱵᱮᱱᱟᱜ ᱠᱟᱱᱟ, ᱞᱳᱠᱥᱚᱵᱷᱟ ᱨᱮ ᱦᱩᱭᱩᱜ ᱠᱟᱱᱟ, ᱨᱟᱡᱽᱡᱚᱥᱚᱵᱷᱟ ᱨᱮ ᱦᱩᱭᱩᱜ ᱠᱟᱱᱟ᱾ ᱩᱱᱠᱩ ᱫᱚ ᱚᱠᱚᱭ ᱠᱟᱱᱟ ᱠᱚ? ᱨᱟᱡᱽᱱᱤᱛᱤ ᱨᱮᱱ ᱦᱚᱲ ᱠᱟᱱᱟ ᱠᱚ᱾ ᱨᱟᱡᱽᱱᱤᱛᱤ ᱠᱷᱚᱱ ᱜᱮᱠᱚ ᱮᱢᱯᱤ ᱠᱟᱱᱟ, ᱨᱟᱡᱽᱱᱤᱛᱤ ᱠᱷᱚᱱ ᱜᱮᱠᱚ ᱢᱚᱱᱛᱨᱤ ᱠᱟᱱᱟ ᱠᱚ, ᱢᱮᱢᱵᱟᱨ ᱠᱟᱱᱟ ᱠᱚ, ᱡᱟᱦᱟᱸ ᱟᱠᱟᱱ ᱜᱮᱠᱚ ᱨᱟᱡᱽᱱᱤᱛᱤ ᱠᱷᱚᱱ᱾ ᱟᱫᱚ ᱩᱱᱠᱩ ᱚᱸᱰᱮ ᱱᱟᱦᱟᱜ ᱪᱮᱫ ᱠᱚ ᱵᱮᱱᱟᱣ ᱠᱮᱫᱟ? ᱤᱭᱩᱥᱤᱥᱤ, ᱤᱭᱩᱱᱤᱯᱷᱚᱨᱢ ᱥᱤᱵᱤᱞ ᱠᱳᱰ᱾ ᱪᱮᱫ ᱠᱟᱱᱟ? ᱟᱢ ᱡᱩᱫᱤ ᱵᱷᱟᱨᱚᱛ ᱫᱤᱥᱚᱢ ᱨᱮᱱ ᱦᱚᱲ ᱠᱟᱱ ᱠᱷᱟᱱᱮᱢ, ᱛᱟᱦᱚᱞᱮ ᱟᱢ ᱫᱚ ᱡᱷᱚᱛᱚ ᱢᱤᱫ ᱞᱮᱠᱟ ᱛᱮᱜᱮ ᱵᱤᱦᱟᱹ ᱵᱟᱯᱞᱟ ᱦᱩᱭᱩᱜ ᱛᱟᱢᱟ᱾ ᱟᱫᱚ ᱱᱚᱣᱟ ᱨᱮ ᱛᱩᱨᱩᱭ ᱜᱚᱴᱟᱝ ᱫᱷᱚᱨᱚᱢ ᱨᱮᱱᱟᱜ ᱠᱟᱛᱷᱟ ᱫᱚᱠᱚ ᱞᱟᱹᱭ ᱠᱟᱫᱟ ᱱᱟᱦᱟᱜ᱾ ᱚᱱᱟ ᱛᱩᱨᱩᱭ ᱜᱚᱴᱟᱝ ᱨᱮᱫᱚ ᱟᱹᱫᱤᱵᱟᱹᱥᱤ ᱠᱚᱣᱟᱜ ᱫᱚ ᱵᱟᱹᱱᱩᱜ᱾ ᱪᱮᱞᱮ ᱠᱚ ᱢᱮᱱᱟᱜ ᱠᱚᱣᱟ? ᱦᱤᱱᱫᱩ ᱢᱮᱱᱟᱜ ᱠᱚᱣᱟ, ᱢᱩᱥᱞᱤᱢ ᱢᱮᱱᱟᱜ ᱠᱚᱣᱟ, ᱥᱤᱠᱷ ᱢᱮᱱᱟᱜ ᱠᱚᱣᱟ, ᱡᱚᱭᱱᱚ ᱢᱮᱱᱟᱜ ᱠᱚᱣᱟ, ᱟᱨ ᱤᱥᱟᱭ ᱢᱮᱱᱟᱜ ᱠᱚᱣᱟ, ᱟᱨ ᱢᱤᱫᱴᱟᱝ ᱪᱮᱞᱮ ᱪᱚ ᱢᱤᱫᱴᱟᱝ ᱢᱮᱱᱟᱜ ᱠᱚᱣᱟ᱾ ᱢᱳᱴ ᱛᱩᱨᱩᱭ ᱜᱚᱴᱟᱝ ᱢᱮᱱᱟᱜ ᱠᱚᱣᱟ᱾ ᱛᱚ ᱟᱹᱫᱤᱵᱟᱹᱥᱤ ᱠᱚᱫᱚ ᱵᱟᱹᱱᱩᱜ ᱠᱚᱣᱟ᱾ ᱟᱨ ᱟᱵᱚ ᱛᱤᱱᱟᱹᱜ ᱴᱮᱠᱴᱯᱷᱩᱞᱤ ᱟᱵᱚ ᱠᱚ ᱠᱚᱱᱵᱷᱟᱨᱴ ᱮᱫ ᱵᱚᱱᱟ ᱮᱴᱟᱜ ᱫᱷᱚᱨᱚᱢ ᱨᱮ, ᱟᱢ ᱵᱟᱫᱽᱫᱷᱚ ᱟᱢ᱾ ᱪᱮᱫᱟᱜ ᱥᱮ ᱥᱤᱴᱤᱡᱮᱱᱥᱤᱯ ᱟᱢᱮᱱᱰᱢᱮᱱᱴ ᱮᱠᱴ ᱨᱮ ᱡᱚᱠᱷᱚᱱ ᱟᱢ ᱱᱚᱰᱮ ᱯᱷᱚᱨᱢ ᱮᱢ ᱯᱷᱤᱞᱟᱯᱟ, ᱟᱢ ᱯᱳᱭᱞᱳ ᱨᱮ ᱚᱸᱰᱮ ᱯᱷᱚᱨᱢ ᱢᱮᱱᱟᱜᱼᱟ, ᱠᱚᱞᱚᱢ ᱢᱮᱱᱟᱜᱼᱟ, ᱚᱸᱰᱮ ᱠᱚ ᱠᱩᱞᱤ ᱢᱮᱭᱟ ᱟᱢᱟᱜ ᱫᱷᱚᱨᱚᱢ ᱫᱚ ᱪᱮᱫ ᱠᱟᱱᱟ᱾ ᱟᱢᱟᱜ ᱫᱷᱚᱨᱚᱢ ᱡᱩᱫᱤ ᱵᱟᱢ ᱞᱟᱹᱭ ᱫᱟᱲᱮᱭᱟᱜ ᱠᱷᱟᱱ, ᱛᱟᱦᱚᱞᱮ ᱟᱢ ᱫᱚ ᱤᱱᱰᱤᱭᱟᱱ ᱥᱮ ᱵᱷᱟᱨᱚᱛ ᱫᱤᱥᱚᱢ ᱨᱮᱱ ᱦᱚᱲ ᱫᱚᱢ ᱵᱟᱝ ᱠᱟᱱᱟ᱾ ᱛᱟᱦᱚᱞᱮ ᱟᱢᱟᱜ ᱡᱩᱫᱤ ᱫᱷᱚᱨᱚᱢ ᱞᱟᱹᱭ ᱦᱩᱭᱩᱜ ᱛᱟᱢ ᱠᱷᱟᱱ, ᱪᱮᱫ ᱫᱷᱚᱨᱚᱢᱮᱢ ᱞᱟᱹᱭ ᱛᱟᱢᱟ? ᱚᱸᱰᱮ ᱢᱟ ᱛᱩᱨᱩᱭ ᱜᱚᱴᱟᱝ ᱮ ᱞᱟᱹᱭ ᱠᱟᱫᱟ᱾ ᱱᱚᱣᱟ ᱛᱩᱨᱩᱭ ᱜᱚᱴᱟᱝ ᱫᱷᱚᱨᱚᱢ ᱢᱚᱫᱽᱫᱷᱮ ᱨᱮ ᱟᱢ ᱫᱚ ᱚᱠᱟᱴᱟᱜ ᱠᱟᱱᱟᱢ? ᱟᱵᱚ ᱪᱮᱫ ᱵᱚᱱ ᱪᱤᱠᱟᱹᱭᱟ? ᱚᱠᱟᱴᱟᱜ ᱨᱮᱢ ᱛᱤ ᱠᱟᱜᱼᱟ? ᱟᱢ ᱵᱟᱫᱽᱫᱷᱚ ᱠᱚᱱᱵᱷᱟᱨᱴ ᱦᱩᱭᱩᱜ ᱛᱟᱢᱟ᱾ ᱞᱟᱹᱭ ᱦᱩᱭᱩᱜ ᱛᱟᱢᱟ, "ᱤᱧ ᱫᱚ ᱛᱩᱲᱩᱠ ᱠᱟᱹᱱᱟᱹᱧ ᱵᱟᱵᱟ", ᱵᱟᱝᱠᱷᱟᱱ ᱞᱟᱹᱭ ᱦᱩᱭᱩᱜ ᱛᱟᱢᱟ, "ᱤᱧ ᱫᱚ ᱦᱤᱱᱫᱩ ᱠᱟᱹᱱᱟᱹᱧ", ᱵᱟᱝᱠᱷᱟᱱ ᱞᱟᱹᱭ ᱦᱩᱭᱩᱜ ᱛᱟᱢᱟ, "ᱤᱧ ᱫᱚ ᱤᱥᱟᱹᱭ ᱠᱟᱹᱱᱟᱹᱧ", ᱵᱟᱝᱠᱷᱟᱱ "ᱤᱧ ᱫᱚ ᱥᱟᱱᱛᱟᱲ ᱠᱟᱹᱱᱟᱹᱧ, ᱟᱹᱫᱤᱵᱟᱹᱥᱤ ᱠᱟᱹᱱᱟᱹᱧ, ᱟᱞᱮᱭᱟᱜ ᱫᱚ ᱥᱟᱹᱨᱤ ᱫᱷᱚᱨᱢᱚ ᱠᱟᱱ ᱛᱟᱞᱮᱭᱟ ᱥᱮ ᱥᱟᱨᱱᱟ ᱫᱷᱚᱨᱢᱚ ᱠᱟᱱ ᱛᱟᱞᱮᱭᱟ᱾" ᱱᱚᱜᱼᱚᱭ ᱡᱮ ᱥᱟᱱᱛᱟᱲ ᱠᱚ ᱢᱚᱫᱽᱫᱷᱮ ᱵᱟᱨᱭᱟ ᱫᱷᱚᱨᱢᱚ ᱤᱫᱤ ᱠᱟᱛᱮ ᱫᱚᱢᱮ ᱨᱟᱯᱟᱪᱟᱜ ᱪᱟᱞᱟᱜ ᱠᱟᱱ ᱫᱚ, ᱱᱤᱭᱟᱹ ᱞᱟᱹᱭ ᱦᱩᱭᱩᱜ ᱛᱟᱢᱟ, ᱢᱮᱱᱠᱷᱟᱱ ᱚᱱᱟ ᱨᱮᱱᱟᱜ ᱠᱳᱱᱳ ᱚᱯᱥᱚᱱ ᱜᱮ ᱵᱟᱹᱱᱩᱜᱼᱟ᱾ ᱚᱯᱥᱚᱱ ᱵᱟᱹᱱᱩᱜ ᱠᱷᱟᱱ ᱟᱢ ᱫᱚ ᱯᱨᱚᱛᱷᱚᱢ ᱨᱮᱜᱮᱢ ᱰᱤᱥᱠᱨᱮᱰᱤᱴ ᱮᱱᱟ ᱟᱨ ᱟᱢ ᱫᱚ ᱤᱱᱰᱤᱭᱟᱱ ᱥᱤᱴᱤᱡᱮᱱ ᱢᱮᱱᱛᱮ ᱜᱮ ᱵᱟᱢ ᱞᱮᱠᱷᱟ ᱞᱮᱱᱟ᱾ ᱛᱟᱦᱞᱮ ᱱᱚᱜᱼᱚᱭ ᱡᱮ ᱱᱚᱣᱟ ᱟᱭᱤᱱ, ᱱᱚᱣᱟ ᱟᱹᱨᱤ ᱠᱚ ᱛᱮᱭᱟᱨ ᱠᱮᱫᱟ, ᱚᱠᱚᱭ ᱠᱚ ᱛᱮᱭᱟᱨ ᱠᱮᱫᱟ? ᱡᱟᱦᱟᱸᱭ ᱨᱟᱡᱽᱱᱤᱛᱤ ᱠᱟᱛᱮ ᱵᱷᱳᱴ ᱨᱮᱠᱚ ᱛᱤᱸᱜᱩ ᱟᱠᱟᱱ ᱛᱮ ᱡᱤᱛᱠᱟᱹᱨ ᱠᱟᱛᱮ ᱯᱟᱨᱞᱟᱢᱮᱱᱴ ᱠᱚ ᱪᱟᱞᱟᱣ ᱟᱠᱟᱱᱟ᱾ ᱟᱨ ᱟᱢ ᱫᱚᱢ ᱞᱟᱹᱭ ᱠᱟᱱᱟ ᱵᱟᱹᱧ ᱨᱟᱡᱽᱱᱤᱛᱤᱭᱟ, ᱛᱟᱦᱞᱮ ᱟᱢᱟᱜ ᱚᱱᱟ ᱫᱚ ᱚᱠᱚᱭ ᱠᱷᱚᱸᱰᱚᱱ ᱛᱟᱢᱟ? ᱚᱸᱰᱮ ᱯᱟᱨᱞᱟᱢᱮᱱᱴ ᱨᱮ ᱛᱤᱸᱜᱩ ᱠᱟᱛᱮ ᱨᱳᱦᱮᱫ ᱦᱩᱭᱩᱜᱼᱟ ᱡᱮ ᱵᱟᱝ, ᱱᱚᱣᱟ ᱫᱚ ᱵᱟᱝ ᱠᱟᱱᱟ, ᱱᱚᱣᱟ ᱟᱞᱮᱭᱟᱜ ᱫᱷᱚᱨᱚᱢ ᱮᱢ ᱠᱟᱛᱮ ᱞᱮᱯᱮ ᱫᱮᱱ, ᱟᱞᱮᱭᱟᱜ ᱫᱷᱚᱨᱚᱢ ᱮᱢ ᱠᱟᱛᱮ ᱞᱮᱯᱮ ᱫᱮᱱ᱾ ᱟᱞᱮ 1871, 1881 ᱥᱟᱞ ᱠᱷᱚᱱ ᱛᱮ 1931 ᱦᱟᱹᱵᱤᱡ ᱛᱮ ᱴᱨᱟᱭᱤᱵ ᱠᱚ ᱞᱟᱹᱭ ᱟᱠᱟᱫ ᱵᱚᱱᱟ, ᱮᱵᱚᱨᱤᱡᱤᱱᱟᱞ ᱠᱚ ᱞᱟᱹᱭ ᱟᱠᱟᱫᱟ, ᱮᱱᱤᱢᱤᱥᱴ ᱠᱚ ᱞᱟᱹᱭ ᱟᱠᱟᱫᱟ, ᱡᱟᱦᱟᱱᱟᱜ ᱜᱮᱠᱚ ᱞᱟᱹᱭ ᱟᱠᱟᱫ, ᱞᱟᱹᱭ ᱟᱠᱟᱫᱟ ᱠᱚ ᱡᱮ ᱟᱹᱫᱤᱵᱟᱹᱥᱤ ᱠᱚᱣᱟᱜ ᱫᱚ ᱱᱚᱣᱟ ᱫᱷᱚᱨᱚᱢ ᱠᱟᱱᱟ᱾ ᱟᱨ ᱛᱮᱦᱮᱧ ᱫᱚ ᱱᱚᱝᱠᱟᱱ ᱢᱤᱫᱴᱟᱝ ᱡᱟᱭᱜᱟ ᱨᱮᱠᱚ ᱟᱹᱜᱩ ᱟᱠᱟᱫ ᱵᱚᱱᱟ ᱡᱮ ᱟᱢᱟᱜ ᱫᱚ ᱫᱷᱚᱨᱚᱢ ᱠᱚᱨᱚᱢ ᱵᱟᱹᱱᱩᱜ ᱛᱟᱢᱟ ᱵᱟᱵᱟ, ᱟᱢ ᱫᱚ ᱱᱚᱣᱟ ᱛᱩᱨᱩᱭ ᱜᱚᱴᱟᱝ ᱫᱷᱚᱨᱚᱢ ᱢᱚᱫᱽᱫᱷᱮ ᱨᱮ ᱡᱮᱠᱳᱱᱳ ᱢᱤᱫᱴᱟᱝ ᱟᱢ ᱛᱮ ᱵᱟᱪᱷᱟᱣ ᱡᱚᱝ ᱢᱮ ᱟᱨ ᱟᱢᱟᱜ ᱫᱷᱚᱨᱚᱢ ᱠᱷᱚᱱ ᱟᱢ ᱫᱚ ᱥᱟᱦᱟ ᱡᱚᱝ ᱢᱮ᱾ ᱟᱨ ᱛᱮᱦᱮᱧ ᱞᱮᱠᱟᱱ ᱡᱩᱜᱽ ᱨᱮ ᱛᱤᱸᱜᱩ ᱠᱟᱛᱮ ᱟᱵᱚ ᱵᱚᱱ ᱞᱟᱹᱭ ᱠᱟᱱᱟ ᱟᱵᱚ ᱫᱚ ᱵᱟᱵᱚ ᱨᱟᱡᱽᱱᱤᱛᱤ᱾ ᱛᱚ ᱱᱤᱭᱟᱹ ᱜᱮ ᱠᱩᱥᱤ ᱛᱮᱱᱟᱜ ᱠᱟᱛᱷᱟ ᱫᱚ ᱱᱚᱣᱟ ᱠᱟᱱᱟ, ᱛᱮᱦᱮᱧ ᱡᱟᱦᱟᱸᱭ ᱟᱵᱚᱨᱮᱱ ᱱᱤᱭᱟᱹ ᱫᱩᱯᱲᱩᱵ ᱨᱮ ᱡᱟᱦᱟᱸᱭ ᱯᱟᱨᱜᱟᱱᱟ ᱵᱟᱵᱟ ᱠᱚ ᱛᱟᱦᱮᱸ ᱞᱮᱱᱟ, ᱦᱟᱱᱟ ᱱᱤᱭᱟᱹ ᱥᱴᱮᱴ ᱠᱚᱨᱮᱱ, ᱡᱚᱛᱚ ᱢᱤᱫ ᱠᱟᱛᱷᱟ ᱛᱮᱠᱚ ᱞᱟᱹᱭ ᱠᱟᱫᱟ, ᱟᱵᱚ ᱨᱟᱡᱽᱱᱤᱛᱤ ᱨᱮ ᱥᱮᱞᱮᱫᱚᱜ ᱦᱩᱭᱩᱜ ᱛᱟᱵᱚᱱᱟ᱾ ᱚᱠᱟ ᱞᱮᱠᱟᱢ ᱥᱮᱞᱮᱫᱚᱜᱼᱟ, ᱚᱱᱟ ᱫᱚ ᱩᱭᱦᱟᱹᱨ ᱵᱷᱟᱵᱽᱱᱟ ᱛᱮᱱᱟᱜ ᱵᱤᱥᱚᱭ ᱠᱟᱱᱟ, ᱢᱮᱱᱠᱷᱟᱱ ᱨᱟᱡᱽᱱᱤᱛᱤ ᱨᱮ ᱥᱮᱞᱮᱫᱚᱜ ᱦᱩᱭᱩᱜ ᱛᱟᱢᱟ, ᱱᱚᱣᱟ ᱫᱚᱠᱚ ᱞᱟᱹᱭ ᱠᱟᱫᱟ᱾ ᱛᱮᱦᱮᱧ ᱟᱢᱤᱡ ᱥᱳᱞ ᱚᱲᱟᱜ ᱨᱤᱱᱤᱡ ᱢᱤᱫᱴᱟᱝ ᱟᱭᱳ ᱵᱩᱰᱷᱤ ᱦᱚᱲ ᱢᱤᱫᱴᱟᱝ ᱞᱩᱜᱽᱲᱤ ᱵᱟᱢ ᱠᱤᱨᱤᱧ ᱫᱟᱲᱮᱭᱟᱭᱟ, ᱛᱤᱱᱟᱹᱜ ᱫᱤᱱᱮᱢ ᱠᱤᱨᱤᱧᱮᱭᱟ ᱟᱯᱱᱟᱨ ᱯᱚᱠᱮᱴ ᱠᱷᱚᱱ? ᱢᱤᱫᱴᱟᱝ ᱜᱤᱫᱽᱨᱟᱹ ᱚᱞᱚᱜ ᱯᱟᱲᱦᱟᱣ ᱥᱮᱬᱟᱭᱮᱫᱟ, ᱩᱱᱤ ᱟᱢ ᱵᱟᱨᱥᱤᱧ ᱵᱳᱭ ᱵᱟᱢ ᱠᱤᱨᱤᱧ ᱫᱟᱲᱮᱭᱟᱭᱟ᱾ ᱛᱟᱦᱞᱮ ᱱᱚᱣᱟ ᱠᱚ ᱟᱢ ᱢᱤᱫᱴᱟᱝ ᱤᱞᱮᱠᱴᱮᱰ ᱢᱮᱢᱵᱟᱨ ᱠᱷᱟᱱ, ᱢᱤᱫᱴᱟᱝ ᱯᱨᱚᱫᱷᱟᱱ ᱛᱟᱢ, ᱮᱢᱮᱞᱮ ᱠᱷᱟᱱ, ᱮᱢᱯᱤ ᱛᱟᱢ, ᱱᱩᱠᱩᱣᱟᱜ ᱱᱤᱡᱚᱥᱥᱚ ᱥᱮᱞᱟᱨᱤ ᱢᱮᱱᱟᱜ ᱛᱟᱠᱚᱣᱟ, ᱱᱩᱠᱩᱣᱟᱜ ᱦᱚᱲ ᱢᱮᱱᱟᱜ ᱛᱟᱠᱚᱣᱟ, ᱱᱩᱠᱩ ᱜᱚᱲᱚ ᱞᱟᱹᱜᱤᱫ ᱛᱮ᱾ ᱛᱟᱦᱞᱮ ᱟᱢ ᱟᱵᱚᱨᱮᱱ ᱦᱚᱲ ᱠᱚ ᱱᱚᱰᱮ ᱠᱷᱚᱱ ᱪᱷᱩᱰᱟᱹᱨ ᱠᱚᱣᱟ ᱥᱮ ᱚᱱᱟ ᱡᱟᱭᱜᱟ ᱞᱮᱠᱟᱛᱮ ᱱᱩᱠᱩ ᱠᱚ ᱚᱱᱟᱢ ᱧᱟᱢ ᱦᱚᱪᱚ ᱠᱚᱣᱟ? ᱱᱚᱣᱟ ᱛᱮᱦᱮᱧ ᱩᱭᱦᱟᱹᱨ ᱛᱮᱱᱟᱜ ᱵᱤᱥᱚᱭ ᱠᱟᱱᱟ᱾ ᱛᱮᱦᱮᱧ ᱵᱷᱟᱨᱚᱛ ᱫᱤᱥᱚᱢ ᱪᱟᱞᱟᱜ ᱠᱟᱱᱟ ᱨᱟᱡᱽᱱᱤᱛᱤ ᱛᱮ, ᱥᱚᱝᱵᱤᱫᱷᱟᱱ ᱠᱚ ᱯᱟᱞᱴᱟᱣ ᱮᱫᱟ ᱨᱟᱡᱽᱱᱤᱛᱤ ᱛᱮ, ᱥᱚᱝᱵᱤᱫᱷᱟᱱ ᱚᱞ ᱢᱮᱱᱟᱜᱼᱟ ᱨᱟᱡᱽᱱᱤᱛᱤ ᱞᱮᱠᱟᱛᱮ, ᱟᱨ ᱟᱢ ᱫᱚᱢ ᱞᱟᱹᱭᱫᱟ ᱱᱚᱱ ᱯᱚᱞᱤᱴᱤᱠᱟᱞ᱾ ᱛᱮᱦᱮᱧ ᱫᱚ ᱚᱱᱟ ᱡᱩᱜᱽ ᱫᱚ ᱯᱟᱞᱴᱟᱣ ᱦᱩᱭᱩᱜ ᱛᱟᱵᱚᱱᱟ᱾ ᱢᱤᱫᱴᱟᱝ ᱥᱚᱢᱚᱭ ᱢᱟᱹᱱᱢᱤ ᱞᱩᱜᱽᱲᱤ ᱵᱟᱠᱚ ᱵᱮᱵᱚᱦᱟᱨ ᱛᱟᱦᱮᱸᱫ, ᱛᱮᱦᱮᱧ ᱫᱚ ᱱᱟᱱᱟ ᱦᱩᱱᱟᱹᱨ ᱞᱩᱜᱽᱲᱤ ᱛᱮᱵᱚᱱ ᱞᱩᱜᱽᱲᱤ ᱠᱟᱱᱟ ᱵᱚᱱ᱾ ᱰᱮᱵᱷᱞᱚᱯᱢᱮᱱᱴ, ᱯᱨᱚᱜᱨᱮᱥᱤᱵᱷ, ᱱᱚᱣᱟ ᱠᱚᱫᱚ ᱯᱟᱞᱴᱟᱜ ᱠᱟᱱᱟ, ᱫᱤᱱ ᱫᱤᱱ ᱛᱮᱵᱚᱱ ᱞᱟᱦᱟ ᱪᱟᱞᱟᱜ ᱠᱟᱱᱟ ᱢᱟᱹᱱᱢᱤ᱾ ᱡᱷᱚᱛᱚ ᱠᱤᱪᱷᱩ ᱜᱮ ᱟᱹᱲᱟᱹ ᱨᱚᱲ ᱛᱮ ᱯᱟᱞᱴᱟᱣ ᱪᱟᱞᱟᱜ ᱠᱟᱱᱟ᱾ ᱟᱵᱚᱣᱟᱜ ᱦᱚᱨᱚᱜ ᱵᱟᱸᱫᱮ ᱯᱟᱞᱴᱟᱜ ᱠᱟᱱᱟ, ᱨᱚᱲ ᱯᱟᱞᱴᱟᱜ ᱠᱟᱱᱟ, ᱨᱩᱪᱤ ᱯᱟᱞᱴᱟᱜ ᱠᱟᱱᱟ, ᱵᱚᱱᱫᱷᱩ ᱵᱟᱱᱫᱷᱚᱵ ᱠᱚ ᱯᱟᱞᱴᱟᱜ ᱠᱟᱱᱟ᱾ ᱟᱵᱚ ᱛᱮᱦᱮᱧ ᱫᱚ ᱥᱩᱫᱷᱩ ᱡᱩᱫᱤ ᱵᱚᱱ ᱞᱟᱹᱭᱟ ᱡᱮ ᱟᱵᱚ ᱥᱟᱱᱛᱟᱲ ᱥᱩᱢᱩᱝ ᱛᱮᱵᱚᱱ ᱛᱟᱦᱮᱱᱟ, ᱥᱚᱢᱵᱷᱚᱵ ᱵᱟᱝ ᱠᱟᱱᱟ᱾ ᱵᱷᱟᱨᱚᱛ ᱫᱤᱥᱚᱢ ᱨᱮ ᱟᱹᱰᱤ ᱨᱚᱠᱚᱢ ᱡᱟᱹᱛ ᱢᱮᱱᱟᱜ ᱠᱚᱣᱟ, ᱡᱷᱚᱛᱚ ᱡᱟᱹᱛ ᱜᱮ ᱟᱠᱚ ᱟᱠᱚ ᱞᱮᱠᱟᱛᱮ ᱢᱮᱱᱟᱜ ᱠᱚᱣᱟ, ᱢᱮᱱᱠᱷᱟᱱ ᱡᱷᱚᱛᱚ ᱡᱟᱹᱛ ᱢᱚᱫᱽᱫᱷᱮ ᱨᱮᱜᱮ ᱢᱤᱫᱴᱮᱱ ᱨᱤᱞᱮᱥᱚᱱ ᱢᱮᱱᱟᱜ ᱟᱠᱟᱫᱟ᱾ ᱱᱚᱣᱟ ᱫᱚ ᱚᱥᱤᱠᱟᱨ ᱨᱮᱱᱟᱜ ᱡᱟᱭᱜᱟ ᱵᱟᱹᱱᱩᱜᱼᱟ᱾ ᱟᱨ ᱛᱮᱦᱮᱧ ᱟᱵᱚ ᱡᱩᱫᱤ ᱵᱚᱱ ᱞᱟᱹᱭᱟ ᱡᱮ ᱟᱵᱚ ᱫᱚ ᱟᱵᱚ ᱥᱩᱢᱩᱝ ᱜᱮ ᱠᱚᱱᱯᱷᱟᱭᱤᱱ ᱵᱚᱱ ᱛᱟᱦᱮᱱᱟ, ᱮᱱᱠᱷᱟᱱ ᱟᱵᱚ ᱥᱩᱢᱩᱝ ᱜᱮ ᱛᱟᱞᱟᱢᱟᱞᱟ ᱨᱮᱵᱚᱱ ᱛᱟᱦᱮᱱᱟ, ᱢᱮᱱᱠᱷᱟᱱ ᱟᱵᱚ ᱫᱚ ᱵᱟᱦᱨᱮ ᱟᱵᱚᱨᱮᱱ ᱜᱤᱫᱽᱨᱟᱹ ᱚᱞᱚᱜ ᱯᱟᱲᱦᱟᱣ ᱵᱟᱵᱚᱱ ᱠᱩᱞ ᱫᱟᱲᱮᱭᱟᱠᱚᱣᱟ᱾ ᱥᱟᱹᱨᱤ ᱠᱟᱛᱷᱟ ᱫᱚ ᱥᱟᱹᱨᱤ ᱞᱮᱠᱟᱛᱮ ᱢᱟᱱᱟᱣ ᱦᱩᱭᱩᱜᱼᱟ᱾ ᱟᱢᱤᱡ ᱠᱚᱲᱟ ᱜᱤᱫᱽᱨᱟᱹ ᱛᱟᱢ, ᱠᱩᱲᱤ ᱜᱤᱫᱽᱨᱟᱹ ᱛᱟᱢ, ᱡᱩᱫᱤ ᱟᱢ ᱢᱮᱥ ᱨᱮ ᱚᱞᱚᱜ ᱯᱟᱲᱦᱟᱜ ᱮᱢ ᱥᱮᱬᱟ ᱦᱚᱪᱚᱭᱮ ᱠᱟᱱ ᱠᱷᱟᱱ, ᱚᱸᱰᱮ ᱫᱚ 1012ᱴᱤ ᱡᱟᱹᱛ ᱨᱮᱱ ᱜᱤᱫᱽᱨᱟᱹ ᱯᱤᱫᱽᱨᱟᱹ ᱠᱚ ᱛᱟᱦᱮᱱᱟ, ᱛᱟᱛᱮ ᱠᱚᱲᱟ ᱜᱤᱫᱽᱨᱟᱹ ᱛᱟᱢ ᱟᱨ ᱠᱩᱲᱤ ᱜᱤᱫᱽᱨᱟᱹ ᱛᱟᱢ᱾ ᱢᱤᱫᱴᱟᱝ ᱛᱷᱟᱹᱨᱤ ᱨᱮ ᱠᱷᱟᱹᱡᱟᱹᱲᱤ ᱠᱚ ᱥᱤᱯᱤ ᱢᱮᱥᱟᱭᱟ ᱟᱨ ᱡᱷᱚᱛᱚ ᱠᱚᱛᱮ ᱠᱚ ᱡᱚᱢᱟ ᱚᱸᱰᱮ ᱜᱮ᱾ ᱚᱦᱚᱢ ᱚᱥᱥᱤᱠᱟᱨ ᱠᱮᱭᱟ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾